ᱛᱟᱲᱟᱢ ᱢᱮ ᱵᱚᱦᱤᱱ ᱞᱚᱜᱚᱱ ᱛᱟᱲᱟᱢ ᱢᱮ, ᱛᱟᱲᱟᱢ ᱛᱟᱲᱟᱢ ᱢᱮ ᱵᱚᱭᱦᱟ ᱞᱚᱜᱚᱱ ᱛᱟᱲᱟᱢ ᱢᱮ, ᱛᱟᱲᱟᱢ ᱛᱟᱲᱟᱢ ᱢᱮ ᱵᱚᱦᱤᱱ ᱞᱚᱜᱚᱱ ᱛᱟᱲᱟᱢ ᱢᱮ, ᱥᱟᱞᱠᱷᱟᱱ ᱢᱩᱨᱢᱩ ᱦᱚᱨᱮ ᱩᱫᱩᱜᱮ, ᱥᱟᱞᱠᱷᱟᱱ ᱢᱩᱨᱢᱩ ᱦᱚᱨᱮ ᱩᱫᱩᱜᱮ᱾ ᱢᱟᱨᱮ ᱰᱟᱦᱟᱨ ᱠᱷᱚᱱᱟᱜ ᱱᱟᱣᱟ ᱰᱟᱦᱟᱨ, ᱧᱩᱛᱟᱹᱛ ᱠᱷᱚᱱᱟᱜ ᱢᱟᱨᱥᱟᱞ ᱥᱩᱞᱩᱠ ᱥᱟᱶᱟᱨ᱾ ᱢᱟᱨᱮ ᱰᱟᱦᱟᱨ ᱠᱷᱚᱱᱟᱜ ᱱᱟᱣᱟ ᱰᱟᱦᱟᱨ, ᱧᱩᱛᱟᱹᱛ ᱠᱷᱚᱱᱟᱜ ᱢᱟᱨᱥᱟᱞ ᱥᱩᱞᱩᱠ ᱥᱟᱶᱟᱨ᱾ ᱢᱟᱥᱮ ᱛᱟᱵᱚ ᱵᱟᱯᱮ ᱨᱚᱲᱮᱜᱼᱟ? ᱦᱚᱞᱟ ᱟᱵᱚ ᱢᱩᱪᱟᱹᱫ ᱥᱮᱫ ᱨᱮᱵᱚ ᱪᱟᱨᱪᱟᱭᱮᱫ ᱛᱟᱦᱮᱸᱫ ᱡᱮ ᱟᱵᱚᱨᱮᱱ ᱵᱤᱨᱳᱫᱷᱤ ᱠᱚᱠᱚ ᱢᱮᱱᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱚᱢᱟᱡᱽ ᱮ ᱨᱟᱹᱯᱩᱫᱮᱜᱼᱟ, ᱟᱹᱛᱩ ᱟᱹᱛᱩ ᱨᱮ ᱥᱮᱸᱜᱮᱞ ᱢᱟᱹᱡᱷᱤ ᱵᱮᱱᱟᱣᱮᱫ ᱠᱚᱣᱟᱭ, ᱟᱨ ᱱᱩᱭ ᱫᱚ ᱦᱟᱺᱰᱤ ᱵᱚᱸᱜᱟ ᱡᱟᱭᱜᱟ ᱨᱮ ᱵᱮᱨᱮᱞ ᱫᱟᱜ ᱛᱮ ᱵᱚᱸᱜᱟ ᱵᱩᱨᱩ ᱨᱮᱭᱟᱜ ᱠᱟᱛᱷᱟ ᱜᱚᱴᱟ ᱫᱤᱥᱚᱢᱮ ᱯᱨᱚᱪᱟᱨᱮᱜᱼᱟ᱾ ᱱᱚᱣᱟ ᱪᱮᱛᱟᱱ ᱨᱮ ᱟᱯᱮ ᱦᱚᱞᱟ ᱯᱮ ᱨᱚᱲ ᱠᱮᱭᱟ 10:30 ᱵᱟᱡᱟ ᱦᱟᱹᱵᱤᱡ᱾ ᱟᱫᱚ ᱱᱤᱛ ᱦᱚᱸ ᱢᱟᱥᱮ ᱟᱨ ᱡᱟᱦᱟᱸᱭ ᱠᱚ ᱱᱚᱣᱟ ᱪᱮᱛᱟᱱ ᱨᱮᱦᱚᱸ ᱯᱮ ᱨᱚᱲ ᱫᱟᱲᱮᱭᱟᱜᱼᱟ, ᱵᱟᱠᱷᱟᱱ ᱟᱨᱦᱚᱸ ᱡᱟᱦᱟᱸᱭ ᱜᱮ ᱨᱤᱯᱳᱨᱴ ᱠᱚ, ᱠᱷᱚᱵᱚᱨ ᱠᱚ, ᱵᱤᱪᱟᱹᱨ ᱠᱚ ᱢᱮᱱᱟᱜᱼᱟ, ᱵᱚ ᱟᱸᱡᱚᱢ ᱯᱮᱭᱟ᱾ ᱛᱷᱤᱨ ᱠᱚᱜ ᱠᱷᱟᱱ ᱯᱮ ᱴᱷᱤᱠ ᱵᱟᱭ ᱵᱩᱡᱷᱟᱹᱜ ᱛᱚ᱾ ᱟᱵᱚᱣᱟᱜ ᱱᱚᱣᱟ ᱥᱤᱸᱜᱟᱹᱲ 8ᱴᱟ ᱠᱷᱚᱱ 10 ᱵᱟᱡᱮ ᱡᱩᱢ ᱨᱮᱫᱚ ᱦᱩᱱᱟᱹᱝ ᱱᱩᱱᱟᱹᱜ ᱰᱷᱮᱨ ᱥᱩᱪᱱᱟ, ᱠᱷᱚᱵᱚᱨ, ᱨᱤᱯᱳᱨᱴ, ᱵᱤᱪᱟᱹᱨ ᱠᱚ ᱦᱤᱡᱩᱜ ᱫᱚᱨᱠᱟᱨ, ᱟᱸᱡᱚᱢ ᱜᱮ ᱥᱟᱱᱟ, ᱤᱱᱟᱹᱠᱷᱟᱱ ᱫᱚ ᱨᱟᱹᱥᱠᱟᱹ ᱵᱩᱡᱷᱟᱹᱜᱼᱟ᱾ ᱟᱨ ᱛᱷᱤᱨ ᱛᱷᱟᱨ ᱠᱚᱜ ᱠᱷᱟᱱ ᱢᱟ ᱢᱟᱡᱟ ᱵᱟᱭ ᱦᱤᱡᱩᱜᱼᱟ᱾ ᱦᱮᱞᱳ ᱥᱟᱨ, ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱟᱸᱡᱚᱢ ᱨᱮ ᱵᱩᱡᱷᱟᱹᱜ ᱠᱟᱱᱟ᱾ ᱵᱮᱥ ᱠᱚᱭᱮᱠ ᱡᱚᱱ ᱞᱮ ᱟᱸᱡᱚᱢ ᱵᱟᱲᱟ ᱚᱱᱠᱟ ᱫᱩᱲᱩᱵ ᱵᱟᱲᱟ ᱥᱮ ᱵᱮ ᱵᱟᱹᱱᱩᱜᱼᱟ᱾ ᱟᱫᱚ ᱥᱟᱨ, ᱚᱱᱮ ᱥᱮᱛᱟᱜ ᱵᱮᱞᱟ ᱚᱠᱟᱴᱟᱜ ᱢᱤᱴᱤᱝ ᱦᱩᱭᱩᱜ ᱠᱟᱱᱟ, ᱚᱱᱟ ᱨᱮᱱᱟᱜ ᱯᱟᱥᱣᱟᱨᱰ ᱠᱚ ᱛᱷᱚᱲᱟ ᱵᱮᱱ ᱞᱟᱹᱭ ᱞᱮᱠᱷᱟᱡ ᱠᱷᱩᱵ ᱵᱟᱛᱨᱟᱣ ᱠᱚᱜᱼᱟ᱾ ᱦᱳᱭ, ᱚᱱᱟ ᱫᱚ ᱴᱷᱤᱠ ᱜᱮᱭᱟ, ᱚᱱᱟ ᱧᱟᱢᱚᱜᱼᱟ᱾ ᱱᱤᱭᱟᱹ ᱠᱟᱛᱷᱟ ᱫᱚ ᱥᱟᱨ᱾ ᱛᱟᱦᱞᱮ ᱛᱷᱚᱲᱟ ᱜᱟᱱ ᱵᱮᱱ ᱞᱟᱹᱭᱟ᱾ ᱟᱫᱚ ᱤᱧ ᱟᱸᱡᱚᱢᱮᱫ ᱠᱟᱱ ᱜᱮᱭᱟ᱾ ᱟᱢ ᱫᱚ ᱥᱚᱯᱚᱱ ᱥᱚᱨᱮᱱ᱾ ᱦᱮᱸ᱾ ᱱᱚᱣᱟ ᱥᱮᱸᱜᱮᱞ ᱥᱟᱞᱟᱜ ᱮᱢ ᱡᱚᱲᱟᱣ ᱟᱠᱟᱱᱟ? ᱡᱚᱲᱟᱣ ᱫᱚ ᱚᱱᱠᱟ ᱥᱮᱨᱚᱠᱚᱢ ᱟᱞᱮ ᱥᱮᱫ ᱫᱚ ᱦᱮᱱᱟᱜ ᱫᱚ ᱦᱮᱱᱟᱜ ᱠᱚᱜᱮᱭᱟ ᱠᱚᱭᱮᱠᱴᱤ ᱠᱚᱲᱟ ᱫᱚ, ᱩᱱᱠᱩ ᱥᱚᱸᱜᱮ ᱤᱧ ᱫᱚ ᱴᱷᱤᱠ ᱱᱚᱣᱟ ᱠᱚ ᱡᱮᱴᱟ ᱵᱤᱪᱟᱹᱨ ᱪᱟᱞᱟᱜ ᱠᱟᱱᱟ, ᱯᱨᱚᱛᱤ ᱢᱟᱱᱮ ᱧᱟᱯᱟᱢ ᱞᱮᱱᱠᱷᱟᱡ ᱜᱮ ᱜᱟᱞᱢᱟᱨᱟᱣ ᱫᱚ ᱵᱮᱥ ᱠᱚᱨᱮ ᱜᱮ ᱦᱩᱭᱩᱜᱼᱟ᱾ ᱛᱚ ᱟᱹᱞᱤᱧᱟᱜ ᱢᱚᱱ ᱦᱚᱸ ᱢᱟᱱᱮ ᱢᱚᱛᱟᱢᱚᱛ ᱫᱚ ᱴᱷᱤᱠᱟᱹᱱ ᱜᱮᱭᱟ᱾ ᱟᱵᱮᱱ ᱛᱤᱱᱟᱹᱜ ᱫᱚᱢ ᱛᱮᱵᱮᱱ ᱦᱮᱡ ᱠᱟᱱᱟ ᱢᱤᱴᱤᱝ ᱠᱚ, ᱤᱱᱟᱹᱜ ᱫᱚᱢ ᱜᱮᱞᱤᱧ ᱪᱟᱞᱟᱣᱟ᱾ ᱟᱵᱮᱱᱟᱜ ᱜᱟᱞᱢᱟᱨᱟᱣ ᱞᱤᱧ ᱟᱸᱡᱚᱢ ᱠᱟᱫᱟ, ᱥᱮ ᱢᱟᱱᱮ ᱢᱚᱱ ᱠᱷᱩᱥᱤ ᱦᱚᱸ ᱢᱮᱱᱟᱜᱼᱟ ᱡᱮ ᱱᱚᱣᱟ ᱟᱵᱮᱱᱟᱜ ᱡᱮᱴᱟ ᱵᱤᱪᱟᱹᱨ, ᱟᱭᱰᱤᱭᱳᱞᱚᱡᱤ ᱱᱟᱯᱟᱭ ᱜᱮᱭᱟ᱾ ᱴᱷᱤᱠᱟᱹᱱ ᱜᱮᱭᱟ, ᱟᱹᱞᱤᱧ ᱢᱚᱛᱟᱢᱚᱛ ᱨᱮ ᱦᱮᱱᱟᱜ ᱞᱤᱧ ᱜᱮᱭᱟ᱾ ᱟᱢ ᱫᱚ ᱚᱠᱟ ᱡᱤᱞᱟᱹ? ᱢᱟᱞᱫᱟ᱾ ᱢᱟᱞᱫᱟ ᱡᱤᱞᱟᱹ᱾ ᱢᱟᱞᱫᱟ ᱡᱮᱞᱟ᱾ ᱟᱨ ᱵᱞᱚᱠ ᱫᱚ? ᱢᱟᱞᱫᱟ, ᱳᱭ ᱦᱚᱵᱤᱯᱩᱨ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱱᱟᱦᱟᱜ, ᱱᱚᱣᱟᱢ ᱧᱟᱢᱟ᱾ ᱴᱷᱤᱠ ᱜᱮᱭᱟ᱾ ᱡᱚᱦᱟᱨ ᱜᱮ ᱛᱚᱵᱮ᱾ ᱡᱚᱦᱟᱨ, ᱡᱚᱦᱟᱨ᱾ ᱦᱮᱸ᱾ ᱩᱱᱟᱹᱜ ᱦᱚᱲᱟᱜ ᱧᱩᱛᱩᱢ ᱜᱮ ᱠᱟᱹᱴᱤᱡ ᱫᱷᱮᱭᱟᱱ ᱵᱟᱢ ᱫᱷᱮᱭᱟᱱ ᱚᱱᱠᱟ ᱫᱚ ᱵᱟᱭ ᱦᱮᱞᱳ, ᱦᱮᱞᱳ, ᱟᱸᱡᱚᱢᱚᱜ ᱠᱟᱱᱟ ᱥᱟᱨ? ᱦᱳᱭ, ᱟᱸᱡᱚᱢᱚᱜ ᱠᱟᱱᱟ᱾ ᱤᱧ ᱵᱳᱠᱟᱨᱳ ᱡᱮᱞᱟ ᱱᱟᱣᱟᱰᱤ ᱯᱨᱚᱠᱷᱚᱸᱰ, ᱟᱨ ᱧᱩᱛᱩᱢ ᱫᱚ ᱵᱤᱨᱡᱩ ᱥᱚᱨᱮᱱ, ᱟᱨ ᱥᱮᱸᱜᱮᱞ ᱥᱟᱨᱱᱟ ᱫᱷᱚᱨᱚᱢ ᱢᱟᱰᱣᱟ ᱠᱟᱹᱢᱤ ᱞᱮᱠᱟ ᱫᱚ᱾ ᱟᱨ ᱛᱮᱦᱮᱧ ᱱᱚᱣᱟ ᱡᱩᱢ ᱨᱮ ᱥᱮᱞᱮᱫ ᱟᱠᱟᱱ ᱡᱚᱛᱚ ᱤᱧ ᱥᱮᱫ ᱠᱷᱚᱱ ᱡᱚᱦᱟᱨ᱾ ᱡᱚᱦᱟᱨ᱾ ᱥᱟᱨ, ᱦᱚᱞᱟᱱᱚᱜ ᱯᱷᱳᱱ ᱫᱤᱧ ᱛᱟᱦᱮᱸᱜᱼᱟ ᱢᱤᱫᱴᱮᱡ, ᱢᱟᱱᱮ, CID ᱵᱤᱵᱷᱟᱜᱽ ᱨᱮᱱ ᱚᱯᱷᱤᱥᱟᱨ ᱦᱮᱡ ᱞᱮᱱᱟᱭ᱾ ᱟᱨ ᱩᱱᱤ ᱢᱤᱛᱟᱹᱧ ᱠᱟᱱ ᱛᱟᱦᱮᱸᱜᱼᱟᱭ ᱠᱤ ᱟᱯᱮ ᱡᱟᱦᱟᱸ ᱞᱩᱜᱩᱵᱩᱨᱩ ᱡᱟᱦᱟᱸ ᱜᱷᱟᱱᱴᱟ ᱵᱟᱲᱤ ᱨᱮᱱᱟᱜ ᱡᱟᱦᱟᱸ ᱟᱯᱮ ᱵᱤᱨᱳᱫᱷ ᱠᱮᱫᱟ ᱯᱮ ᱠᱩᱥ ᱯᱩᱛᱞᱟᱹ ᱫᱷᱟᱨᱟᱣ ᱠᱟᱛᱮ, ᱛᱚ ᱚᱱᱟ ᱨᱮᱱᱟᱜ ᱪᱮᱫ ᱯᱨᱚᱛᱤᱠᱨᱤᱭᱟ ᱧᱟᱢ ᱠᱮᱫᱟ ᱯᱮ? ᱟᱫᱚ ᱩᱱ ᱨᱮᱜᱮ ᱞᱤᱧ ᱢᱮᱛᱟᱭ ᱠᱟᱱᱟ ᱯᱷᱳᱱ ᱛᱮᱜᱮ, ᱟᱫᱚ ᱚᱱᱟ ᱨᱮᱱᱟᱜ ᱫᱚ ᱠᱳᱱᱳ ᱯᱨᱚᱛᱤᱠᱨᱤᱭᱟ ᱵᱟᱝ ᱦᱩᱭ ᱠᱟᱱᱟ ᱡᱮ ᱱᱚᱛᱮ ᱠᱷᱚᱡ ᱞᱩᱜᱩᱵᱩᱨᱩ ᱨᱮᱱᱟᱜ ᱡᱟᱦᱟᱸ ᱥᱚᱢᱤᱛᱤ ᱢᱮᱱᱟᱜᱼᱟ, ᱩᱱᱠᱩ ᱫᱚ ᱯᱮᱯᱟᱨ ᱢᱤᱰᱤᱭᱟ ᱨᱮ ᱵᱟᱝ ᱠᱚ ᱩᱪᱷᱟᱹᱱ ᱠᱟᱫᱟ᱾ ᱟᱫᱚ ᱚᱱᱟᱜᱮ ᱢᱮᱱᱮᱫ ᱛᱟᱦᱮᱸᱜᱼᱟ ᱵᱚᱞᱮ ᱥᱚᱱᱟᱛᱚᱱ ᱟᱨ ᱥᱟᱨᱱᱟ ᱨᱮᱫᱚ ᱪᱮᱫ ᱯᱷᱟᱨᱟᱠ ᱢᱮᱱᱟᱜᱼᱟ? ᱟᱫᱚ ᱩᱱ ᱨᱮᱜᱮ ᱞᱤᱧ ᱢᱮᱛᱟ ᱫᱮᱭᱟ ᱵᱚᱞᱮ ᱦᱚᱭᱛᱳ ᱟᱞᱮ ᱚᱱᱮ ᱯᱮᱯᱟᱨ ᱠᱚᱨᱮ ᱡᱟᱦᱟᱸ ᱟᱞᱮᱭᱟᱜ ᱪᱷᱟᱯᱟᱣ ᱟᱠᱟᱱ ᱡᱮ ᱥᱟᱯᱷᱟ ᱥᱟᱯᱷᱟ ᱜᱮ ᱚᱞ ᱟᱠᱟᱱᱟ ᱟᱨ ᱟᱞᱮᱭᱟᱜ ᱡᱟᱦᱟᱸ ᱵᱟᱝ ᱛᱟᱦᱮᱸ ᱞᱮᱱᱟ ᱟᱨ ᱟᱞᱮ ᱚᱞ ᱥᱚᱫᱚᱨ ᱟᱠᱟᱫ ᱢᱤᱰᱤᱭᱟ ᱢᱟᱫᱽᱫᱷᱚᱢ ᱛᱮᱦᱚᱸ ᱫᱚᱢᱮ ᱞᱮ ᱵᱟᱲᱟᱭ ᱦᱚᱪᱚ ᱟᱠᱟᱫ ᱠᱚ᱾ ᱟᱫᱚ ᱟᱢ ᱪᱮᱫ ᱵᱟᱲᱟᱭ ᱥᱟᱱᱟᱭᱮᱫ ᱢᱮᱭᱟ? ᱟᱫᱚ ᱞᱟᱦᱟ ᱨᱮᱫᱚ ᱞᱟᱹᱭ ᱠᱮᱫᱟᱭ, ᱤᱧ ᱫᱚ ᱜᱤᱨᱤ ᱵᱤᱵᱷᱟᱜᱽ ᱨᱮᱱ ᱦᱚᱲ ᱠᱟᱹᱱᱟᱹᱧ ᱟᱨ ᱤᱧ ᱫᱚ ᱱᱚᱣᱟ ᱥᱩᱫᱩᱨᱵᱚᱨᱛᱤ ᱮᱞᱟᱠᱟ ᱨᱮ ᱦᱮᱡ ᱟᱠᱟᱱᱟᱹᱧ ᱟᱨ ᱤᱧ ᱫᱚ ᱟᱯᱮ ᱡᱟᱦᱟᱸ ᱠᱟᱹᱢᱤᱭ ᱫᱟᱯᱮ ᱱᱚᱣᱟ ᱫᱚ ᱤᱧ ᱫᱚ ᱵᱟᱥᱛᱚᱵᱤᱠ ᱪᱤᱡᱽ ᱵᱟᱲᱟᱭ ᱥᱟᱱᱟᱧ ᱠᱟᱱᱟ ᱵᱚᱞᱮ ᱱᱚᱣᱟ᱾ ᱟᱫᱚ ᱩᱱ ᱨᱮᱜᱮ ᱢᱮᱛᱟ ᱫᱮ ᱴᱷᱤᱠ ᱜᱮᱭᱟ, ᱟᱞᱮ ᱨᱮᱱ ᱛᱚ ᱡᱟᱦᱟᱸ ᱯᱚᱫᱟᱫᱷᱤᱠᱟᱨᱤ ᱢᱮᱱᱟᱜ ᱠᱚᱣᱟ, ᱟᱫᱚ ᱩᱱᱠᱩ ᱥᱟᱶᱛᱮ ᱡᱳᱜᱟᱡᱳᱜᱽ ᱞᱮᱠᱷᱟᱱ ᱵᱟᱝ ᱴᱷᱤᱠ ᱦᱩᱭ ᱠᱚᱜ ᱜᱮᱛᱟᱢᱟ? ᱟᱫᱚ ᱢᱮᱱᱫᱟᱭ, ᱤᱧ ᱫᱚ ᱵᱳᱠᱟᱨᱳ ᱛᱷᱟᱨᱢᱟᱞ ᱨᱤᱧ ᱛᱟᱦᱮᱱᱚᱜ ᱠᱟᱱᱟ, ᱟᱨ ᱱᱚᱛᱮ ᱟᱯᱮ ᱱᱚᱣᱟ ᱰᱮᱜᱟᱜᱟᱲᱟ ᱥᱮᱫ ᱫᱚ ᱥᱩᱨ ᱯᱟᱲᱟᱣ ᱛᱤᱧᱟᱹ, ᱱᱚᱛᱮ ᱱᱟᱣᱟᱰᱤ ᱥᱮᱫ ᱫᱚ᱾ ᱛᱚ ᱱᱚᱛᱮ ᱜᱤᱧ ᱦᱮᱡ ᱮᱱᱟᱹᱧ ᱵᱚᱞᱮ᱾ ᱟᱫᱚ ᱩᱱ ᱨᱮᱜᱮ ᱞᱮ ᱢᱮᱛᱟᱭ ᱠᱟᱱᱟ, ᱴᱷᱤᱠ ᱜᱮᱢ ᱦᱮᱡ ᱮᱱ ᱠᱷᱟᱱ ᱫᱚ᱾ ᱟᱫᱚ ᱠᱤᱪᱷᱩ ᱠᱤᱪᱷᱩ ᱟᱞᱮᱨᱮᱱ ᱥᱮᱸᱜᱮᱞ ᱠᱟᱹᱢᱤ ᱠᱚ ᱥᱟᱶᱛᱮ ᱧᱟᱯᱟᱢ ᱞᱮᱱᱟᱭ᱾ ᱟᱫᱚ ᱩᱱᱠᱩ ᱠᱚ ᱧᱟᱯᱟᱢ ᱠᱟᱛᱮ ᱩᱱᱠᱩ ᱦᱚᱸ ᱠᱩᱞᱤ ᱵᱟᱲᱟ ᱠᱮᱫ ᱠᱚᱣᱟ ᱚᱱᱠᱟ ᱜᱮ᱾ ᱟᱫᱚ ᱚᱱᱟ ᱠᱟᱛᱮ ᱵᱟᱫ ᱞᱟᱹᱭ ᱠᱮᱫᱟᱭ, ᱫᱚᱢᱮ ᱱᱚᱣᱟ ᱨᱮᱱᱟᱜ ᱡᱮ ᱯᱮᱯᱟᱨ ᱠᱚᱨᱮ ᱫᱚᱢᱮ ᱦᱟᱱᱟ ᱡᱷᱤᱞᱟᱹ ᱱᱚᱣᱟ ᱡᱷᱤᱞᱟᱹ ᱫᱚᱢᱮ ᱜᱮ ᱪᱷᱟᱯ ᱪᱷᱩᱴᱟᱹᱣ ᱮᱱᱟ᱾ ᱛᱚ ᱟᱯᱮ ᱪᱮᱫ ᱢᱚᱛᱟᱢᱚᱛ ᱢᱮᱱᱟᱜ ᱛᱟᱯᱮᱭᱟ? ᱩᱱᱠᱩ ᱠᱚ ᱢᱮᱱᱫᱟ, ᱟᱞᱮ ᱫᱚ ᱱᱚᱣᱟ ᱫᱚ ᱵᱤᱨᱳᱫᱷ ᱫᱟᱞᱮ, ᱠᱤ ᱟᱞᱮ ᱫᱚ ᱯᱨᱟᱠᱨᱤᱛᱤᱠ ᱯᱩᱡᱟᱹ ᱦᱚᱲ ᱠᱟᱱᱟᱞᱮ, ᱟᱨ ᱡᱟᱦᱟᱸ ᱢᱩᱨᱛᱤ ᱠᱚ ᱦᱚᱸᱜᱼᱚᱭ ᱟᱥᱛᱷᱟᱯᱤᱛᱚᱜ ᱠᱟᱱᱟ ᱟᱨ ᱦᱤᱱᱫᱩ ᱥᱮᱫ ᱡᱟᱦᱟᱸ ᱠᱚᱱᱵᱷᱟᱨᱴ ᱤᱫᱤᱭᱮᱫᱟ, ᱱᱚᱣᱟ ᱫᱚ ᱟᱞᱮ ᱫᱚ ᱱᱚᱣᱟ ᱜᱮᱞᱮ ᱵᱤᱨᱳᱫᱷ ᱫᱟᱞᱮ ᱵᱚᱞᱮ᱾ ᱟᱫᱚ ᱵᱟᱫ ᱨᱮ ᱯᱷᱮᱨ ᱟᱨ ᱢᱤᱫ ᱫᱷᱟᱣ ᱫᱚᱦᱲᱟ ᱛᱮᱞᱤᱧ ᱯᱷᱳᱱ ᱠᱟᱛᱮ ᱞᱤᱧ ᱢᱮᱛᱟ ᱫᱮᱭᱟ ᱠᱤ ᱟᱢ ᱫᱚ ᱚᱠᱟ ᱵᱤᱵᱷᱟᱜᱽ ᱨᱮᱱ ᱦᱚᱲ ᱠᱟᱱᱟᱢ ᱟᱨ ᱪᱮᱫ ᱢᱮᱱ ᱥᱟᱱᱟᱭᱮᱫ ᱢᱮᱭᱟ, ᱱᱚᱜᱼᱚ ᱱᱟ ᱠᱟᱹᱴᱤᱡ ᱤᱧ ᱦᱚᱸ ᱵᱟᱹᱧ ᱵᱩᱡᱷᱟᱹᱣ ᱞᱤᱫᱤᱧ ᱵᱚᱞᱮ᱾ ᱡᱩᱫᱤ ᱤᱧ ᱞᱟᱦᱟ ᱥᱮᱫ ᱠᱩᱞᱤᱭᱤᱧᱟ ᱠᱚ, ᱢᱮᱱᱠᱷᱟᱱ ᱟᱢ ᱪᱮᱫ ᱤᱧ ᱞᱟᱹᱭ ᱟᱢᱟ? ᱟᱫᱚ ᱩᱱ ᱨᱮᱜᱮ ᱵᱟᱫ ᱨᱮ ᱞᱟᱹᱭ ᱠᱮᱫᱟ, ᱤᱧ ᱫᱚ ᱵᱚᱞᱮ ᱡᱷᱟᱲᱠᱷᱚᱸᱰ ᱥᱚᱨᱠᱟᱨ ᱨᱮᱱ, ᱤᱧ ᱫᱚ CID ᱵᱤᱵᱷᱟᱜᱽ ᱨᱮᱱ ᱦᱚᱲ ᱠᱟᱹᱱᱟᱹᱧ᱾ ᱟᱫᱚ ᱡᱟᱦᱟᱸ ᱟᱯᱮ ᱠᱟᱹᱢᱤ ᱯᱮ ᱢᱮᱱᱠᱷᱟᱡ ᱫᱚ ᱤᱧ ᱦᱚᱸ ᱥᱩᱪᱱᱟᱣᱟᱹᱧ ᱯᱮ ᱵᱚᱞᱮ᱾ ᱩᱱ ᱫᱚ ᱟᱪᱪᱷᱟ ᱴᱷᱤᱠ ᱜᱮᱭᱟ, ᱠᱟᱵᱷᱤ ᱚᱱᱠᱟ ᱦᱩᱭᱩᱜᱼᱟ ᱢᱮᱱᱠᱷᱟᱡ ᱞᱮ ᱞᱟᱹᱭ ᱟᱢᱟᱞᱮ᱾ ᱱᱚᱜᱼᱚ ᱱᱤᱝᱠᱟᱹ ᱜᱮ ᱥᱟᱨ ᱱᱚᱛᱮᱱᱟᱜ ᱨᱤᱯᱳᱨᱴ ᱫᱚ ᱦᱚᱞᱟᱱᱟᱜ ᱠᱷᱚᱵᱚᱨ ᱠᱟᱱᱟ᱾ ᱴᱷᱤᱠ, ᱟᱨ ᱛᱮᱦᱮᱧ ᱦᱚᱸ ᱯᱷᱳᱱ ᱛᱮ ᱨᱚᱯᱚᱲ ᱦᱩᱭ ᱞᱮᱱᱟ ᱩᱱᱤ ᱥᱟᱶᱛᱮ, ᱚᱱᱟᱜᱮ ᱢᱮᱱ ᱠᱮᱫᱟᱭ᱾ ᱴᱷᱤᱠ ᱜᱮᱭᱟ, ᱟᱫᱚ ᱧᱩᱛᱩᱢ ᱛᱟᱭ ᱪᱮᱫ? ᱚᱡᱤᱛ ᱠᱩᱢᱟᱨ ᱮ ᱞᱟᱹᱭ ᱠᱮᱫᱟᱭ᱾ ᱟᱪᱪᱷᱟ, ᱟᱪᱪᱷᱟ᱾ ᱦᱮᱸ, ᱟᱫᱚ ᱦᱳᱣᱟᱴᱥᱮᱯ ᱱᱚᱢᱵᱚᱨ ᱠᱚ᱾ ᱦᱳᱭ, ᱴᱷᱤᱠ ᱜᱮᱭᱟ᱾ ᱩᱱᱤᱭᱟᱜ ᱱᱚᱢᱵᱚᱨ ᱠᱚ ᱢᱟᱢ ᱫᱚᱦᱚ ᱟᱠᱟᱫ ᱫᱚ, ᱫᱮᱣᱱᱟᱨᱟᱭᱚᱱ ᱢᱩᱨᱢᱩ ᱠᱷᱚᱵᱚᱨᱟᱭ ᱢᱮ ᱯᱷᱳᱱ ᱛᱮ, ᱦᱮᱸ? ᱵᱟ, ᱩᱱᱤ ᱫᱚ ᱞᱟᱦᱟᱨᱮ ᱞᱟᱹᱭ ᱟᱫᱮ ᱛᱟᱦᱮᱸ ᱜᱮ ᱢᱟᱲᱟᱝ ᱨᱮ᱾ ᱟᱪᱪᱷᱟ, ᱟᱪᱪᱷᱟ, ᱴᱷᱤᱠ᱾ ᱦᱮᱸ, ᱞᱟᱹᱭ ᱫᱟᱹᱧ ᱱᱚᱝᱠᱟ ᱱᱚᱝᱠᱟ ᱢᱤᱫᱴᱟᱝ ᱢᱟᱱᱮ ᱵᱟᱲᱟᱭ ᱥᱟᱱᱟᱭᱮ ᱠᱟᱱᱟ ᱵᱚᱞᱮ ᱜᱚᱝᱠᱮ ᱵᱚᱞᱮ, ᱟᱨ ᱚᱱᱟ ᱡᱟᱦᱟᱸ ᱟᱵᱚ ᱞᱩᱵᱤ ᱢᱩᱨᱢᱩᱣᱟᱜ ᱡᱟᱦᱟᱸ ᱯᱮᱯᱟᱨ ᱥᱴᱮᱴᱢᱮᱱᱴ ᱮᱢ ᱠᱟᱫᱟ, ᱚᱱᱟ ᱠᱚᱦᱚᱸ ᱩᱱᱤ ᱵᱷᱮᱡᱟ ᱦᱩᱭ ᱠᱟᱱᱟ ᱵᱚᱞᱮ, ᱱᱚᱜᱼᱚ ᱱᱚᱝᱠᱟ ᱩᱱᱠᱩ ᱯᱮᱯᱟᱨ ᱨᱮ ᱥᱴᱮᱴᱢᱮᱱᱴ ᱮᱢ ᱠᱟᱫᱟ ᱠᱚ, ᱚᱱᱟ ᱟᱞᱮᱭᱟᱜ ᱯᱷᱩᱴᱟᱹᱯ ᱢᱮᱱᱟᱜᱼᱟ᱾ ᱟᱫᱚ ᱢᱮᱱ ᱠᱮᱫᱟ, ᱴᱷᱤᱠ, ᱚᱱᱟ ᱵᱷᱮᱡᱟᱭ ᱢᱮ᱾ ᱟᱫᱚ ᱵᱷᱮᱡᱟ ᱟᱫᱮ ᱠᱷᱟᱱ ᱞᱟᱹᱭ ᱫᱟᱭ ᱵᱚᱞᱮ, ᱴᱷᱤᱠ ᱜᱮ, ᱱᱚᱣᱟ ᱫᱚ ᱫᱚᱦᱚ ᱠᱟᱫ ᱯᱮ᱾ ᱟᱫᱚ ᱢᱮᱱ ᱠᱮᱫᱟᱭ, ᱤᱧ ᱱᱚᱣᱟ ᱵᱷᱮᱡᱟᱭᱟᱹᱧ ᱵᱚᱞᱮ ᱟᱞᱮᱭᱟᱜ ᱟᱥᱛᱟᱨ ᱠᱷᱚᱱ, ᱟᱨ ᱱᱚᱣᱟ ᱫᱚ ᱥᱚᱨᱠᱟᱨ ᱵᱤᱪᱟᱹᱨᱟ ᱵᱚᱞᱮ ᱱᱚᱣᱟ ᱠᱷᱚᱱ ᱫᱚ ᱵᱚᱞᱮ ᱟᱞᱮ ᱱᱚᱣᱟ ᱫᱚ ᱵᱚᱞᱮ ᱨᱤᱯᱳᱨᱴ ᱮᱢ ᱫᱟᱞᱮ ᱥᱚᱢᱚᱭ ᱥᱚᱢᱚᱭ ᱨᱮ, ᱱᱚᱣᱟ ᱫᱚ ᱯᱩᱨᱟᱹ ᱮᱨᱤᱭᱟ ᱨᱮᱱᱟᱜ ᱨᱤᱯᱳᱨᱴ ᱟᱞᱮ ᱡᱚᱢᱟᱭ ᱫᱟᱞᱮ, ᱚᱱᱟᱜᱮ ᱩᱱᱤ ᱫᱚ ᱞᱟᱹᱭ ᱠᱮᱫᱟᱭ᱾ ᱴᱷᱤᱠ ᱜᱮᱭᱟ᱾ ᱴᱷᱤᱠ᱾ ᱟᱫᱚ ᱦᱳᱭ, ᱟᱢᱟᱜ ᱠᱟᱛᱷᱟ ᱫᱚ ᱴᱷᱤᱠ ᱜᱮᱭᱟ᱾ ᱟᱫᱚ ᱫᱮᱣᱱᱟᱨᱟᱭᱚᱱ ᱢᱩᱨᱢᱩ, ᱡᱩᱢ ᱨᱮ ᱢᱮᱱᱟᱜ ᱢᱮᱭᱟ ᱫᱮᱣᱱᱟᱨᱟᱭᱚᱱ? ᱦᱮᱸ, ᱡᱚᱦᱟᱨ ᱜᱚᱢᱠᱮ, ᱦᱤᱱᱟᱹᱧ ᱜᱮᱭᱟ᱾ ᱟᱪᱪᱷᱟ, ᱡᱚᱦᱟᱨ, ᱡᱚᱦᱟᱨ᱾ ᱤᱧᱟᱹᱜ ᱢᱮᱱ ᱤᱧ ᱴᱷᱮᱱ ᱯᱷᱳᱱ ᱞᱮᱫᱟᱭ ᱤᱧ ᱴᱷᱮᱱ ᱵᱤᱨᱡᱩ ᱥᱚᱨᱮᱱ᱾ ᱟᱪᱪᱷᱟ᱾ ᱟᱫᱚ ᱯᱷᱳᱱ ᱠᱮᱫ ᱠᱷᱟᱱᱮ ᱢᱮᱛᱟᱫᱤᱧ, ᱡᱟᱦᱟᱸᱭ ᱟᱢ ᱴᱷᱮᱱ ᱯᱷᱳᱱ ᱠᱟᱛᱮ ᱱᱚᱣᱟ ᱠᱚ ᱠᱩᱞᱤᱭᱮᱫ ᱢᱮᱭᱟᱭ, ᱢᱮᱱᱠᱷᱟᱱ ᱟᱡ ᱢᱟᱲᱟᱝ ᱠᱩᱞᱤ ᱞᱮᱢ, ᱟᱢ ᱫᱚᱢ ᱚᱠᱚᱭ ᱠᱟᱱᱟ ᱟᱨ ᱪᱮᱫ ᱞᱟᱹᱜᱤᱫ ᱱᱚᱣᱟ ᱵᱟᱲᱟᱭ ᱥᱟᱱᱟᱭᱮᱫ ᱢᱮᱭᱟ? ᱴᱷᱤᱠ, ᱴᱷᱤᱠ᱾ ᱟᱫᱚ ᱩᱱᱨᱮ ᱩᱱᱤ ᱠᱩᱞᱤ ᱠᱮᱫᱮᱭᱟᱭ, ᱛᱚ ᱞᱟᱹᱭ ᱟᱫᱮᱭᱟᱭ ᱠᱤ ᱟᱡ ᱥᱟᱹᱦᱤ ᱦᱚᱲᱮ ᱞᱟᱹᱭᱚᱜᱼᱟ, ᱛᱚᱵᱮ ᱟᱢ ᱱᱚᱣᱟ ᱠᱚ ᱠᱟᱛᱷᱟ ᱞᱟᱹᱭᱟᱭ ᱢᱮ᱾ ᱛᱚ ᱚᱱᱟᱛᱮ ᱚᱱᱮ ᱟᱡ ᱢᱟᱲᱟᱝ ᱮ ᱠᱩᱞᱤ ᱯᱟᱹᱦᱤᱞ ᱠᱮᱫᱮᱭᱟ, ᱟᱢ ᱫᱚᱢ ᱚᱠᱚᱭ ᱠᱟᱱᱟ, ᱪᱮᱫ ᱞᱟᱹᱜᱤᱫ ᱱᱚᱣᱟ ᱵᱟᱲᱟᱭ ᱥᱟᱱᱟᱭᱮᱫ ᱢᱮᱭᱟ? ᱦᱳᱭ, ᱦᱳᱭ᱾ ᱛᱚᱵ ᱱᱚᱛᱮ ᱠᱷᱚᱱ ᱱᱚᱣᱟ ᱠᱚ ᱠᱟᱛᱷᱟᱭ ᱞᱟᱹᱭ ᱟᱫᱮᱭᱟ, ᱟᱨ ᱟᱡ ᱴᱷᱮᱡ ᱚᱱᱟ ᱱᱤᱭᱩᱡᱽ ᱠᱚ ᱵᱟᱝ ᱛᱟᱦᱮᱸ ᱞᱮᱱᱟ ᱵᱤᱨᱡᱩ ᱥᱚᱨᱮᱱ ᱴᱷᱮᱡ ᱫᱚ, ᱡᱟᱦᱟᱸ ᱞᱚᱵᱤᱱ ᱢᱩᱨᱢᱩ ᱥᱴᱮᱴᱢᱮᱱᱴ ᱮ ᱮᱢ ᱠᱟᱫᱟ, ᱚᱱᱟ ᱠᱚ ᱥᱟᱱᱟᱢᱤᱧ ᱵᱷᱮᱡᱟ ᱟᱫᱮᱭᱟ᱾ ᱟᱨ ᱚᱱᱟ ᱠᱚ ᱩᱱᱤᱭ ᱵᱷᱮᱡᱟ ᱟᱫᱮᱭᱟ᱾ ᱴᱷᱤᱠ ᱜᱮᱭᱟ᱾ ᱟᱫᱚ ᱫᱮᱣᱱᱟᱨᱟᱭᱚᱱ, ᱤᱧᱟᱹᱜ ᱢᱮᱱ ᱨᱮᱭᱟᱜ ᱫᱚ, ᱟᱵᱚ ᱢᱤᱫ ᱫᱤᱱ ᱵᱚ ᱜᱟᱞᱢᱟᱨᱟᱣ ᱞᱟᱜᱼᱟ ᱡᱮ ᱟᱯᱮ ᱥᱮᱫ ᱠᱷᱚᱱ ᱢᱤᱫᱴᱟᱝ ᱦᱩᱰᱤᱧ ᱢᱤᱴᱤᱝ ᱠᱟᱛᱮ ᱯᱮᱯᱟᱨ ᱥᱴᱮᱴᱢᱮᱱᱴ ᱪᱟᱞᱟᱜ ᱢᱟ, ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟ ᱞᱩᱜᱩᱵᱩᱨᱩ ᱠᱚᱢᱤᱴᱤ ᱯᱟᱸᱪᱴᱤ ᱢᱩᱠᱷᱭᱚ ᱠᱟᱨᱚᱱ ᱛᱮ ᱡᱮᱨᱮᱫ ᱠᱟᱛᱮ ᱵᱤᱨᱳᱫᱷ ᱮ ᱥᱟᱢᱟᱝ ᱠᱮᱜᱼᱟ᱾ ᱟᱨ ᱚᱱᱟ ᱨᱮᱭᱟᱜ ᱱᱩᱠᱩ ᱪᱮᱫ ᱦᱚᱸ ᱡᱚᱵᱟᱵ ᱯᱮᱯᱟᱨ ᱢᱟᱫᱽᱫᱷᱚᱢ ᱛᱮ ᱵᱟᱠᱚ ᱮᱢ ᱞᱟᱜᱼᱟ᱾ ᱚᱱᱟᱛᱮ ᱵᱩᱡᱷᱟᱹᱜ ᱠᱟᱱᱟ ᱱᱩᱠᱩ ᱫᱚᱠᱚ ᱵᱟᱹᱲᱤᱡᱮᱫ ᱜᱮᱭᱟ᱾ ᱟᱨ ᱱᱩᱠᱩ ᱫᱣᱟᱨᱟ ᱫᱚ ᱱᱚᱣᱟ ᱥᱚᱢᱟᱫᱷᱟᱱ ᱫᱚ ᱢᱩᱥᱠᱤᱞ ᱜᱮ ᱵᱩᱡᱷᱟᱹᱜ ᱠᱟᱱᱟ᱾ ᱚᱱᱟᱛᱮ ᱟᱞᱮᱭᱟᱜ ᱥᱟᱡᱮᱥᱚᱱ ᱡᱮ ᱱᱚᱣᱟ ᱥᱟᱨᱱᱟ ᱫᱷᱚᱨᱚᱢ ᱜᱟᱲ, ᱦᱤᱱᱫᱩ ᱫᱷᱚᱨᱚᱢ ᱜᱟᱲ ᱟᱞᱚ ᱵᱮᱱᱟᱜ ᱢᱟ, ᱱᱚᱣᱟ ᱞᱟᱹᱜᱤᱫ ᱛᱮ ᱢᱤᱫᱴᱟᱝ ᱨᱟᱥᱴᱨᱤᱭᱚ, ᱟᱱᱛᱟᱨᱨᱟᱥᱴᱨᱤᱭᱚ ᱠᱚᱢᱤᱴᱤ ᱞᱟᱜᱮ ᱵᱮᱱᱟᱜ ᱢᱟ᱾ ᱤᱱᱟᱹᱜ ᱜᱮ ᱱᱤᱭᱟᱹ ᱫᱷᱟᱯ ᱨᱮᱫᱚ᱾ ᱟᱯᱮ ᱢᱤᱴᱤᱝ ᱠᱟᱛᱮ ᱪᱮ ᱯᱮᱴᱟᱨᱣᱟᱨ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱢᱩᱠᱷᱤᱭᱟᱹ ᱱᱮᱛᱟ ᱠᱚᱣᱟᱜ ᱢᱤᱫᱴᱟᱝ ᱵᱤᱥᱮᱥ ᱵᱳᱭᱴᱷᱚᱠ ᱞᱩᱜᱩᱵᱩᱨᱩ ᱤᱫᱤ ᱠᱟᱛᱮ ᱦᱩᱭ ᱞᱮᱱᱟ᱾ ᱟᱨ ᱚᱱᱟ ᱵᱳᱭᱴᱷᱚᱠ ᱨᱮ ᱱᱚᱣᱟ ᱵᱤᱪᱟᱹᱨ ᱮᱱᱟ᱾ ᱟᱨ ᱢᱤᱰᱤᱭᱟ ᱨᱮᱯᱮ ᱮᱢ ᱠᱟᱜ ᱠᱷᱟᱱ ᱚᱱᱟ ᱠᱚᱨᱮ ᱪᱷᱟᱯᱟ, ᱤᱱᱟᱹ ᱠᱷᱟᱱ ᱩᱱᱠᱩ ᱪᱮᱛᱟᱱ ᱨᱮ ᱟᱨᱚ ᱯᱨᱮᱥᱟᱨ ᱯᱟᱲᱟᱜᱼᱟ᱾ ᱵᱟᱠᱷᱟᱱ ᱱᱩᱠᱩ ᱫᱚᱵᱚ ᱡᱮᱨᱮᱫ ᱠᱮᱫ ᱠᱚᱨᱮ ᱦᱚᱸ ᱛᱚ ᱪᱮᱫ ᱦᱚᱸ ᱪᱤᱱᱛᱟᱹ ᱢᱟ ᱵᱟᱹᱱᱩᱜᱼᱟ᱾ ᱟᱫᱚ ᱚᱱᱠᱟᱱᱟᱜ ᱢᱤᱫᱴᱟᱝ ᱢᱤᱫ ᱫᱤᱱ ᱫᱩᱲᱩᱵ ᱯᱮ ᱟᱨ ᱤᱱᱟᱹᱜ ᱜᱮ ᱱᱤᱭᱩᱡᱽ ᱮᱢ ᱯᱮ᱾ ᱟᱨ ᱤᱧ ᱪᱮᱫ ᱪᱚᱢ ᱦᱳᱣᱟᱴᱥᱮᱯ ᱟᱠᱟᱣᱫᱤᱧᱟ ᱚᱱᱟ ᱠᱮᱥ ᱨᱮᱭᱟᱜ, ᱚᱱᱟ ᱠᱚᱫᱚ ᱱᱤᱛᱚᱜ ᱵᱟᱵᱚ ᱨᱟᱠᱟᱵ ᱦᱟᱛᱟᱲᱟ᱾ ᱵᱟᱝ, ᱚᱱᱟ ᱫᱚ ᱟᱢ ᱠᱷᱟᱹᱞᱤ ᱧᱮᱞ ᱞᱟᱹᱜᱤᱫ, ᱥᱴᱟᱰᱤ ᱞᱟᱹᱜᱤᱫ ᱤᱧ ᱮᱢ ᱠᱟᱣᱟᱫ ᱢᱮᱭᱟ ᱚᱱᱟ ᱫᱚ᱾ ᱦᱳᱭ, ᱴᱷᱤᱠ ᱜᱮᱭᱟ᱾ ᱟᱫᱚ ᱱᱤᱱᱟᱹᱜ ᱜᱮ ᱵᱤᱪᱟᱹᱨ ᱠᱟᱛᱮ ᱚᱞ ᱫᱚᱨᱠᱟᱨ ᱪᱮ ᱱᱚᱣᱟ ᱛᱟᱹᱨᱤᱠᱷ ᱨᱮ ᱟᱞᱮ ᱞᱮ ᱱᱚᱝᱠᱟ ᱞᱟᱜᱼᱟ, ᱟᱞᱮᱭᱟᱜ ᱩᱫᱽᱫᱮᱥᱥᱚ ᱫᱚ ᱞᱩᱜᱩᱵᱩᱨᱩ ᱜᱷᱟᱱᱴᱟ ᱵᱟᱲᱤ ᱫᱚ ᱥᱟᱨᱱᱟ ᱫᱷᱚᱨᱚᱢ ᱜᱟᱲ ᱵᱟᱧᱪᱟᱣ, ᱟᱨ ᱚᱱᱟᱛᱮ ᱠᱟᱨᱚᱱ ᱠᱮ ᱥᱟᱛ ᱱᱚᱣᱟ ᱞᱮ ᱠᱟᱹᱢᱤ ᱞᱟᱜᱼᱟ᱾ ᱚᱱᱟ ᱨᱮᱭᱟᱜ ᱡᱟᱦᱟᱱᱟᱜ ᱩᱛᱛᱚᱨ ᱜᱮ ᱱᱩᱠᱩ ᱵᱟᱠᱚ ᱮᱢ ᱞᱟᱜᱼᱟ᱾ ᱚᱱᱟᱛᱮ ᱱᱚᱣᱟ ᱯᱩᱥᱴᱟᱹᱣ ᱮᱱᱟ ᱪᱮ ᱱᱩᱠᱩ ᱢᱤᱫ ᱞᱮᱠᱟ ᱫᱚ ᱫᱚᱥᱤᱫᱟᱨ ᱠᱟᱱᱟ ᱠᱚ᱾ ᱟᱫᱚ ᱚᱱᱠᱟᱱ ᱯᱚᱨᱤᱥᱛᱷᱤᱛᱤ ᱨᱮ ᱱᱚᱣᱟ ᱯᱩᱨᱟᱹ ᱞᱩᱜᱩᱵᱩᱨᱩ ᱜᱮ ᱦᱤᱱᱫᱩ ᱫᱷᱚᱨᱚᱢ ᱜᱟᱲ ᱵᱮᱱᱟᱣ ᱞᱮᱱᱠᱷᱟᱱ ᱢᱟ ᱪᱮᱫ ᱠᱚ ᱪᱤᱠᱟᱹᱭᱟ? ᱛᱚ ᱚᱱᱠᱟ ᱦᱩᱭᱩᱜ ᱢᱟᱲᱟᱝ ᱛᱮᱜᱮ ᱟᱞᱮᱭᱟᱜ ᱱᱚᱝᱠᱟ ᱢᱤᱫᱴᱟᱝ ᱥᱟᱡᱮᱥᱚᱱ ᱡᱮ ᱱᱚᱰᱮ ᱫᱚ ᱱᱩᱠᱩ ᱠᱚᱢᱤᱴᱤ ᱪᱮᱛᱟᱱ ᱨᱮ ᱟᱲᱟᱜ ᱠᱟᱜ ᱠᱷᱟᱱ ᱱᱚᱣᱟ ᱫᱚ ᱜᱟᱲᱵᱟᱲᱚᱜᱼᱟ, ᱜᱟᱲᱵᱟᱲ ᱦᱩᱭ ᱫᱟᱲᱮᱭᱟᱜᱼᱟ᱾ ᱚᱱᱟ ᱢᱮᱱᱛᱮ ᱱᱩᱠᱩ ᱡᱟᱭᱜᱟ ᱨᱮ ᱢᱤᱫᱴᱟᱝ ᱨᱟᱥᱴᱨᱤᱭᱚ ᱞᱮᱵᱮᱞ ᱨᱮᱭᱟᱜ, ᱟᱱᱛᱟᱨᱨᱟᱥᱴᱨᱤᱭᱚ ᱞᱮᱵᱮᱞ ᱨᱮᱭᱟᱜ ᱠᱚᱢᱤᱴᱤ ᱞᱟᱜᱮ ᱵᱮᱱᱟᱜ ᱢᱟ᱾ ᱟᱨ ᱠᱚᱢᱤᱴᱤ ᱵᱮᱱᱟᱣ ᱠᱟᱛᱮ ᱢᱤᱫᱴᱟᱝ ᱮᱠᱥᱚᱱ ᱯᱞᱟᱱ ᱵᱮᱱᱟᱜ ᱢᱟ, ᱞᱩᱜᱩᱵᱩᱨᱩ ᱜᱷᱟᱱᱴᱟ ᱵᱟᱲᱤ ᱥᱟᱨᱱᱟ ᱫᱷᱚᱨᱚᱢ ᱜᱟᱲ ᱵᱟᱧᱪᱟᱣ ᱨᱮᱭᱟᱜ᱾ ᱟᱫᱚ ᱚᱱᱟ ᱯᱮᱯᱟᱨ ᱨᱮ ᱥᱮᱱᱚᱜ ᱫᱚᱨᱠᱟᱨ᱾ ᱴᱷᱤᱠ ᱜᱮᱭᱟ? ᱮᱠᱫᱚᱢ ᱴᱷᱤᱠᱚᱜᱼᱟ ᱜᱚᱢᱠᱮ᱾ ᱛᱚ ᱢᱤᱫ ᱫᱤᱱ ᱟᱯᱮ ᱫᱩᱲᱩᱵ ᱯᱮ ᱟᱨ ᱪᱮᱫ, ᱚᱱᱟᱜᱮ ᱚᱞ ᱠᱟᱛᱮ ᱯᱮᱯᱟᱨ ᱨᱮ ᱢᱤᱰᱤᱭᱟ ᱣᱟᱞᱟ, ᱱᱩᱠᱩ ᱯᱨᱤᱱᱴ ᱢᱤᱰᱤᱭᱟ ᱦᱚᱸ ᱤᱞᱮᱠᱴᱨᱚᱱᱤᱠ ᱡᱚᱛᱚ ᱦᱚᱦᱚ ᱠᱚᱯᱮ ᱟᱨ ᱥᱳᱥᱟᱞ ᱢᱤᱰᱤᱭᱟ ᱠᱚᱨᱮ ᱟᱲᱟᱜ ᱯᱮ ᱱᱟᱦᱟᱜ᱾ ᱴᱷᱤᱠ ᱜᱚᱢᱠᱮ, ᱴᱷᱤᱠ᱾ ᱴᱷᱤᱠ ᱜᱮᱭᱟ ᱢᱟ᱾ ᱦᱮᱸ, ᱡᱚᱦᱟᱨ ᱜᱚᱢᱠᱮ᱾ ᱡᱚᱦᱟᱨ᱾ ᱤᱧ ᱫᱮᱵᱽᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ, ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱡᱩᱢ ᱢᱤᱴᱤᱝ ᱨᱮ ᱥᱮᱞᱮᱫ ᱟᱠᱟᱱ ᱡᱚᱛᱚ ᱠᱚᱜᱮ ᱥᱮᱸᱜᱮᱞ ᱡᱚᱦᱟᱨ᱾ ᱱᱤᱛᱚᱜ ᱟᱢ ᱡᱟᱦᱟᱸ ᱵᱟᱨᱭᱟ ᱠᱚᱥᱪᱮᱱ ᱮᱢ ᱫᱚᱦᱚ ᱠᱮᱫ ᱛᱟᱵᱚᱱᱟ, ᱡᱮ ᱢᱟᱨᱮ ᱢᱟᱹᱡᱷᱤ ᱵᱚᱱ ᱵᱚᱫᱚᱞᱮᱫ ᱠᱚᱣᱟ, ᱚᱞ ᱯᱟᱲᱦᱟᱣ ᱢᱟᱹᱡᱷᱤ ᱵᱚᱱ ᱟᱹᱜᱩ ᱠᱚ ᱞᱟᱹᱜᱤᱫᱼᱟ, ᱟᱨ ᱵᱟᱝ ᱱᱤᱛᱚᱜ ᱫᱚ ᱦᱟᱺᱰᱤ ᱵᱚᱫᱚᱞ ᱨᱩᱯ ᱛᱮ ᱥᱮᱸᱜᱮᱞ ᱢᱟᱹᱡᱷᱤ ᱵᱚᱱ ᱛᱤᱸᱜᱩ ᱦᱟᱛᱟᱲᱮᱫ ᱠᱚᱣᱟ᱾ ᱟᱨ ᱥᱟᱶ ᱥᱟᱶᱛᱮ ᱱᱚᱜᱼᱚᱭ ᱦᱟᱺᱰᱤ ᱵᱚᱫᱚᱞ ᱵᱮᱨᱮᱞ ᱫᱟᱜ ᱵᱮᱣᱦᱟᱨ ᱵᱚᱱ ᱞᱟᱹᱭ ᱟᱠᱚ ᱠᱟᱱᱟ ᱥᱚᱢᱟᱡᱽ ᱨᱮ᱾ ᱟᱫᱚ ᱱᱚᱣᱟ ᱨᱮᱭᱟᱜ ᱯᱨᱚᱛᱤᱠᱨᱤᱭᱟ ᱥᱚᱢᱟᱡᱽ ᱥᱮᱫ ᱠᱷᱚᱱ ᱦᱚᱸ ᱯᱩᱨᱟᱹ ᱦᱤᱡᱩᱜ ᱠᱟᱱᱟ᱾ ᱟᱨ ᱱᱚᱣᱟ ᱯᱨᱚᱛᱤᱠᱨᱤᱭᱟ ᱨᱮ ᱡᱟᱦᱟᱸ ᱱᱤᱛᱚᱜ ᱡᱮᱭᱥᱮ ᱢᱟᱨᱮ ᱢᱟᱹᱡᱷᱤ ᱠᱚ ᱢᱮᱱᱟᱜ ᱠᱚᱣᱟ, ᱡᱟᱦᱟᱸ ᱫᱚ ᱰᱷᱮᱨ ᱛᱮᱫ ᱫᱚ ᱢᱩᱨᱩᱠ ᱜᱮᱭᱟ ᱠᱚ ᱟᱨ ᱵᱩᱞᱩᱜ ᱠᱟᱱᱟ ᱠᱚ᱾ ᱢᱟᱱᱮ 99% ᱱᱚᱝᱠᱟᱱ ᱢᱟᱹᱡᱷᱤ ᱜᱮ ᱢᱮᱱᱟᱜ ᱠᱚᱣᱟ ᱥᱚᱢᱟᱡᱽ ᱨᱮᱫᱚ᱾ ᱟᱫᱚ ᱱᱤᱛᱚᱜ ᱫᱚ ᱡᱮᱭᱥᱮ ᱯᱟᱲᱦᱟ ᱞᱮᱠᱷᱟ ᱦᱚᱲ ᱟᱨ ᱡᱟᱦᱟᱸ ᱱᱟᱭᱟ ᱡᱮᱱᱟᱨᱮᱥᱚᱱ ᱠᱚ, ᱥᱴᱩᱰᱮᱱᱴ ᱠᱚ ᱱᱤᱛᱚᱜ ᱢᱮᱱᱟᱜ ᱠᱚᱣᱟ, ᱱᱩᱠᱩ ᱠᱚ ᱱᱚᱣᱟ ᱠᱟᱛᱷᱟ ᱠᱚ ᱵᱩᱡᱽ ᱫᱟᱲᱮᱭᱟᱜ ᱠᱟᱱ ᱜᱮᱭᱟ ᱟᱨ ᱱᱚᱣᱟ ᱥᱟᱯᱳᱨᱴ ᱨᱮ ᱱᱟᱦᱟᱜ ᱱᱤᱛᱚᱜ ᱢᱮᱱᱟᱜ ᱠᱚᱣᱟ᱾ ᱞᱮᱠᱤᱱ ᱢᱟᱨᱮ ᱩᱭᱦᱟᱹᱨᱤᱭᱟᱹ ᱠᱚ, ᱢᱟᱨᱮ ᱩᱭᱦᱟᱹᱨᱤᱭᱟᱹ ᱢᱟᱱᱮ ᱫᱚ ᱱᱚᱣᱟ ᱡᱮ ᱡᱟᱦᱟᱸ ᱩᱱᱠᱩ ᱢᱩᱨᱩᱠ ᱢᱟᱹᱡᱷᱤ ᱟᱨ ᱵᱩᱞ ᱢᱟᱹᱡᱷᱤ ᱢᱮᱱᱟᱜ ᱠᱚᱣᱟ, ᱩᱱᱠᱩ ᱪᱮᱛᱟᱱ ᱨᱮ ᱡᱟᱦᱟᱸᱭ ᱥᱚᱢᱟᱡᱽ ᱥᱩᱥᱟᱹᱨᱤᱭᱟᱹ ᱞᱮᱠᱟᱛᱮ ᱠᱩᱪ ᱥᱚᱝᱜᱚᱴᱷᱚᱱ ᱠᱚ ᱪᱟᱞᱟᱜ ᱠᱟᱱᱟ, ᱭᱟ ᱠᱩᱪ ᱫᱟᱞᱟᱞ ᱠᱤᱥᱤᱢ ᱨᱮᱱ ᱦᱚᱲ ᱢᱮᱱᱟᱜ ᱠᱚᱣᱟ ᱩᱱᱠᱩ ᱪᱮᱛᱟᱱ ᱨᱮ, ᱟᱨ ᱠᱩᱪ ᱫᱚ ᱯᱟᱨᱴᱤ ᱨᱮᱱ ᱦᱚᱲ ᱠᱟᱱᱟ ᱠᱚ, ᱡᱟᱦᱟᱸᱭ ᱫᱚ ᱵᱷᱳᱴ ᱠᱤᱨᱤᱧ ᱟᱹᱠᱷᱨᱤᱧ ᱟᱥᱟᱱᱚᱜ ᱠᱟᱱ ᱛᱟᱠᱚᱣᱟ, ᱩᱱᱠᱩ ᱦᱚᱲ ᱱᱚᱣᱟ ᱵᱤᱨᱳᱫᱷ ᱨᱮᱠᱚ ᱛᱤᱸᱜᱩ ᱟᱠᱟᱱᱟ᱾ ᱟᱫᱚ ᱩᱱᱠᱩ ᱫᱚᱠᱚ ᱵᱩᱡᱽ ᱫᱟᱲᱮᱭᱟᱜ ᱠᱟᱱᱟ ᱡᱮ ᱚᱞ ᱯᱟᱲᱦᱟᱣ ᱢᱟᱹᱡᱷᱤ ᱱᱟᱦᱟᱜ ᱡᱟᱦᱟᱸ ᱠᱚ ᱦᱮᱡ ᱮᱱᱟ, ᱟᱹᱛᱩ ᱟᱹᱛᱩ ᱨᱮᱠᱚ ᱱᱤᱭᱩᱠᱛ ᱮᱱᱟ, ᱢᱮᱱᱠᱷᱟᱱ ᱢᱟ ᱟᱵᱚᱣᱟᱜ ᱞᱟᱡ ᱯᱚᱨᱤᱵᱟᱨ ᱢᱟ ᱱᱟᱦᱟᱜ ᱵᱟᱝ ᱪᱟᱞᱟᱜᱼᱟ, ᱡᱟᱦᱟᱸ ᱟᱵᱚ ᱮᱲᱮ ᱮᱯᱮᱲᱮ ᱠᱟᱛᱮ ᱱᱚᱜᱼᱚᱭ ᱵᱚᱱ ᱡᱚᱢ ᱡᱚᱝ ᱠᱟᱱ, ᱚᱱᱟ ᱠᱚᱫᱚ ᱱᱟᱦᱟᱜ ᱢᱟᱨᱟᱣ ᱩᱛᱟᱹᱨᱚᱜ ᱛᱟᱵᱚᱱᱟ ᱱᱟᱜ᱾ ᱟᱫᱚ ᱚᱱᱟ ᱠᱟᱨᱚᱱ ᱛᱮ ᱩᱱᱠᱩ ᱫᱚ ᱱᱚᱣᱟ ᱠᱚᱠᱚ ᱵᱤᱨᱳᱫᱷ ᱠᱟᱱᱟ ᱠᱚ ᱱᱤᱛᱚᱝ᱾ ᱟᱨ ᱨᱟᱡᱽᱱᱤᱛᱤᱠ ᱯᱟᱨᱴᱤ ᱨᱮᱱ ᱦᱚᱸ ᱩᱭᱦᱟᱹᱨ ᱵᱤᱪᱟᱹᱨ ᱚᱱᱠᱟ ᱜᱮᱛᱟ ᱠᱚᱣᱟ ᱠᱩᱪ ᱜᱟᱱ ᱨᱮ᱾ ᱟᱫᱚ ᱚᱱᱟ ᱠᱟᱨᱚᱱ ᱛᱮ ᱱᱚᱣᱟ ᱟᱫᱚ ᱠᱚ ᱵᱤᱨᱳᱫᱷ ᱠᱟᱱᱟ, ᱵᱟᱠᱷᱟᱡ ᱵᱤᱨᱳᱫᱷ ᱨᱮᱭᱟᱜ ᱩᱱᱠᱩ ᱴᱷᱮᱱ ᱠᱳᱭ ᱛᱟᱨᱠ ᱜᱮ ᱥᱟᱹᱦᱤ ᱵᱟᱹᱱᱩᱜᱼᱟ᱾ ᱢᱟᱱᱞᱤᱭᱟ ᱢᱤᱫᱴᱮᱡ ᱢᱟᱛᱟᱞ ᱢᱟᱹᱡᱷᱤ, ᱢᱩᱨᱩᱠ ᱢᱟᱹᱡᱷᱤ ᱡᱟᱭᱜᱟ ᱨᱮ ᱢᱤᱫᱴᱮᱡ ᱚᱞ ᱯᱟᱲᱦᱟᱣ ᱢᱟᱹᱡᱷᱤ ᱵᱚᱱ ᱟᱹᱜᱩᱭᱮᱭᱟ, ᱱᱚᱣᱟ ᱨᱮᱫᱚ ᱢᱟᱱᱮ ᱪᱮᱫ ᱨᱮᱭᱟᱜ ᱵᱤᱨᱳᱫᱷ? ᱛᱟᱨᱠ ᱵᱤᱛᱚᱨᱠ ᱢᱟ ᱛᱚ ᱵᱟᱝ ᱠᱚ ᱫᱟᱲᱮᱭᱟᱜ ᱠᱟᱱ᱾ ᱟᱫᱚ ᱚᱱᱟᱛᱮ ᱥᱤᱫᱷᱟᱹ ᱥᱤᱫᱷᱤ ᱩᱱᱠᱩ ᱫᱚ ᱟᱨᱳᱯ ᱠᱚ ᱞᱟᱜᱟᱣ ᱮᱫᱟ, ᱟᱹᱫᱤᱵᱟᱹᱥᱤ ᱥᱮᱸᱜᱮᱞ ᱟᱵᱷᱤᱭᱟᱱ ᱥᱟᱞᱠᱷᱟᱱ ᱢᱩᱨᱢᱩ ᱫᱚ ᱥᱚᱢᱟᱡᱽ ᱮ ᱨᱟᱹᱯᱩᱫ ᱮᱫᱟ᱾ ᱵᱟᱠᱷᱟᱡ ᱛᱟᱨᱠ ᱨᱮᱠᱚ ᱦᱤᱡᱩᱜ ᱢᱟᱥᱮ, ᱚᱠᱟ ᱞᱮᱠᱟᱛᱮ ᱥᱚᱢᱟᱡᱽ ᱫᱚ ᱨᱟᱹᱯᱩᱫᱚᱜᱼᱟ? ᱚᱸᱰᱮ ᱢᱟ ᱱᱟᱦᱟᱜ ᱞᱟᱹᱭ ᱵᱟᱠᱚ ᱫᱟᱲᱮᱭᱟᱜᱼᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱦᱟᱺᱰᱤ, ᱡᱟᱦᱟᱸ ᱱᱤᱛᱚᱜ ᱵᱮᱨᱮᱞ ᱫᱟᱜ ᱵᱚᱱ ᱢᱮᱢᱮᱱ ᱠᱟᱱᱟ ᱦᱟᱺᱰᱤ ᱡᱟᱭᱜᱟ ᱨᱮ, ᱟᱫᱚ ᱱᱚᱣᱟ ᱨᱮᱦᱚᱸ ᱚᱱᱠᱟᱱ ᱵᱮᱯᱟᱨ ᱠᱟᱱ ᱜᱮᱭᱟ᱾ ᱱᱚᱣᱟ ᱨᱮᱦᱚᱸ ᱰᱷᱮᱨ ᱛᱮᱫ ᱫᱚ ᱦᱤᱸᱥᱠᱟᱹ ᱥᱩᱭᱟᱹ ᱠᱟᱨᱚᱱ ᱠᱟᱱᱟ᱾ ᱦᱟᱺᱰᱤ ᱵᱟᱝ ᱡᱩᱫᱤ ᱵᱚᱱ ᱵᱚᱸᱜᱟᱭᱟ, ᱚᱱᱟ ᱡᱟᱭᱜᱟ ᱨᱮ ᱵᱮᱨᱮᱞ ᱫᱟᱜ ᱵᱚᱱ ᱵᱚᱸᱜᱟᱭᱟ, ᱢᱮᱱᱠᱷᱟᱱ ᱦᱟᱺᱰᱤ ᱵᱟᱝ ᱵᱚᱸᱜᱟ ᱞᱮᱠᱷᱟᱱ ᱚᱠᱚᱭ ᱵᱚᱸᱜᱟᱭ ᱟᱹᱲᱤᱥᱚᱜ ᱠᱟᱱᱟ, ᱚᱱᱟ ᱫᱚᱵᱚᱱ ᱧᱮᱞ ᱧᱟᱢ ᱠᱮᱫ ᱠᱚᱣᱟ᱾ ᱡᱟᱦᱟᱸᱭ ᱵᱚᱱ ᱪᱚᱰᱚᱨ ᱟᱠᱚ ᱠᱟᱱᱟ, ᱡᱟᱦᱟᱸᱭ ᱵᱚᱸᱜᱟ ᱵᱩᱨᱩ, ᱡᱟᱦᱟᱸᱭ ᱵᱟᱵᱚᱱ ᱧᱮᱞ ᱧᱟᱢᱮᱫ ᱠᱚᱣᱟ, ᱩᱱᱠᱩ ᱫᱚ ᱱᱟᱦᱟᱜ ᱵᱟᱝ ᱢᱮᱱᱟ, ᱩᱱᱠᱩ ᱫᱚ ᱱᱟᱦᱟᱜ ᱪᱮᱫ ᱦᱚᱸ ᱵᱟᱠᱚ ᱢᱮᱱᱟ, ᱟᱨ ᱠᱚ ᱠᱩᱥᱤᱜ ᱜᱮᱭᱟ᱾ ᱞᱮᱠᱤᱱ ᱩᱱᱠᱩ ᱵᱟᱝ ᱠᱩᱥᱤᱜ ᱠᱚᱫᱚ ᱩᱱᱠᱩ ᱫᱚᱠᱚ ᱧᱮᱞ ᱧᱟᱢ ᱮᱱᱟ ᱱᱤᱛᱚᱜ᱾ ᱱᱩᱜᱼᱩ ᱱᱩᱠᱩ ᱠᱟᱱ ᱜᱮᱭᱟ ᱠᱚ ᱟᱥᱚᱞ ᱵᱚᱸᱜᱟ ᱫᱚ ᱦᱟᱺᱰᱤ ᱨᱮᱱ ᱫᱚ, ᱡᱟᱦᱟᱸ ᱱᱤᱛᱚᱜ ᱠᱚ ᱵᱤᱨᱳᱫᱷ ᱠᱟᱱ᱾ ᱟᱫᱚ ᱱᱚᱣᱟ ᱨᱮᱫᱚ ᱟᱵᱚ ᱥᱮᱸᱜᱮᱞ ᱚᱵᱷᱤᱭᱟᱱ ᱡᱟᱦᱟᱸ ᱵᱚᱱ ᱠᱟᱹᱢᱤ ᱠᱟᱱ, ᱟᱨ ᱡᱟᱦᱟᱸ ᱟᱵᱚᱣᱟᱜ ᱥᱟᱹᱦᱤ ᱡᱟᱭᱜᱟ ᱨᱮ ᱱᱤᱥᱟᱱᱟ ᱞᱟᱜᱟᱜ ᱠᱟᱱ, ᱢᱮᱱᱠᱷᱟᱱ ᱩᱱᱠᱩᱣᱟᱜ ᱵᱚᱦᱚᱜ ᱛᱟᱠᱚ ᱵᱟᱭ ᱠᱟᱹᱢᱤ ᱠᱟᱱ ᱛᱟᱠᱚᱣᱟ᱾ ᱮᱠᱫᱚᱢ ᱩᱱᱠᱩ ᱮᱠᱫᱚᱢ ᱠᱩᱪ ᱠᱩᱪ ᱠᱚᱫᱚ ᱢᱟᱱᱮ ᱩᱴ ᱯᱟᱴᱟᱝ ᱨᱚᱲ ᱠᱚ ᱞᱟᱜᱟᱜ ᱠᱟᱱᱟ, ᱢᱟᱱᱮ ᱟᱠᱚ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱪᱮᱫ ᱤᱧ ᱨᱚᱲᱟ ᱱᱤᱛᱚᱜ ᱫᱚ᱾ ᱡᱮᱞᱮᱠᱟ ᱡᱮᱭᱥᱮ ᱥᱩᱨᱮᱥ ᱥᱤᱝ ᱵᱮᱥᱨᱟ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮ ᱦᱮᱡ ᱞᱮᱱᱟᱭ, ᱚᱸᱰᱮ ᱫᱚ ᱮᱠᱫᱚᱢ ᱪᱤᱸᱰᱩ ᱟᱛᱮ ᱫᱚᱱ ᱫᱚᱱ ᱟᱛᱮ ᱨᱚᱲ ᱟᱠᱟᱫᱼᱟᱭ, ᱡᱮ ᱠᱤ ᱮᱠᱫᱚᱢ ᱱᱚᱜᱼᱚᱭ ᱟᱹᱫᱤᱵᱟᱹᱥᱤ ᱥᱚᱢᱟᱡᱽ ᱨᱮᱫᱚ ᱜᱤᱫᱽᱨᱟᱹ ᱡᱚᱱᱚᱢ ᱞᱮᱱᱠᱷᱟᱡ ᱜᱮ ᱦᱟᱺᱰᱤ, ᱪᱷᱟᱹᱴᱭᱟᱹᱨ ᱨᱮᱦᱚᱸ ᱦᱟᱺᱰᱤ, ᱵᱟᱯᱞᱟ ᱵᱷᱟᱸᱰᱟᱱ ᱨᱮ ᱦᱟᱺᱰᱤ, ᱵᱟᱞᱟ ᱠᱩᱲᱤ ᱜᱚᱡᱚᱜ ᱨᱮᱦᱚᱸ ᱦᱟᱺᱰᱤ, ᱢᱟᱱᱮ ᱢᱟ ᱟᱹᱫᱤᱵᱟᱹᱥᱤ ᱟᱢ ᱫᱚᱢ ᱪᱟᱵᱟ ᱩᱛᱟᱹᱨᱚᱜᱼᱟ, ᱚᱱᱠᱟᱭ ᱨᱚᱲ ᱟᱠᱟᱫᱼᱟ᱾ ᱟᱨ ᱩᱱᱤ ᱥᱩᱨᱮᱥ ᱥᱤᱝ ᱵᱮᱥᱨᱟ ᱜᱮ ᱛᱤᱦᱤᱧ ᱫᱚ ᱵᱷᱤᱰᱤᱭᱳ ᱵᱮᱱᱟᱣ ᱠᱟᱛᱮ ᱥᱳᱥᱟᱞ ᱢᱤᱰᱤᱭᱟ ᱨᱮ ᱟᱲᱟᱜ ᱟᱠᱟᱫᱼᱟᱭ, ᱟᱹᱰᱤ ᱫᱟᱭᱟ ᱜᱮ ᱮᱠᱫᱚᱢ ᱡᱚᱦᱟᱨ ᱟᱠᱟᱫᱟᱭ ᱟᱨᱮ ᱢᱮᱱᱫᱟ, ᱟᱹᱰᱤ ᱫᱩᱠ ᱥᱟᱞᱟᱜ ᱫᱤᱥᱚᱢ ᱦᱚᱲᱤᱧ ᱵᱟᱲᱟᱭ ᱦᱚᱪᱚᱭᱮᱫ ᱯᱮᱭᱟ ᱡᱮ ᱥᱟᱞᱠᱷᱟᱱ ᱢᱩᱨᱢᱩ ᱫᱚ ᱦᱟᱺᱰᱤ ᱵᱚᱱᱫᱚ ᱩᱛᱟᱹᱨ ᱞᱟᱹᱜᱤᱫ᱾ ᱢᱟᱱᱮ ᱱᱚᱝᱠᱟ ᱤᱢᱳᱥᱚᱱᱟᱞ ᱥᱤᱱ ᱮ ᱵᱮᱱᱟᱣ ᱠᱟᱜᱼᱟ ᱡᱮ ᱮᱠᱫᱚᱢ ᱢᱟᱱᱮ ᱛᱤᱱᱟᱹᱜ ᱪᱚᱭ ᱫᱟᱭᱟᱜ ᱠᱟᱱ ᱦᱟᱺᱰᱤ ᱵᱚᱱᱫᱚᱜ ᱠᱟᱱᱛᱮ᱾ ᱟᱫᱚ ᱡᱟᱦᱟᱸ ᱟᱡ ᱜᱷᱟᱴᱥᱤᱞᱟᱹ ᱠᱷᱚᱱ ᱵᱤᱫᱷᱟᱭᱚᱠ ᱮ ᱵᱮᱱᱟᱣ ᱞᱮᱱᱟ, ᱩᱱᱠᱩ ᱠᱚ ᱡᱩᱫᱤ ᱠᱚ ᱧᱮᱞ ᱮᱫᱟ, ᱡᱟᱦᱟᱸᱭ ᱦᱟᱺᱰᱤ ᱠᱚ ᱵᱟᱠᱚ ᱠᱩᱥᱤᱭᱟᱜ ᱠᱟᱱᱟ, ᱩᱱᱠᱩ ᱠᱚᱦᱚᱸ ᱮᱱᱟ ᱠᱚ ᱞᱟᱡᱟᱣ ᱡᱚᱝ ᱠᱟᱱᱟ᱾ ᱢᱮᱱ ᱫᱟᱠᱚ, "ᱢᱟᱭᱟ, ᱚᱠᱟ ᱞᱮᱠᱟᱱ ᱵᱤᱫᱷᱟᱭᱚᱠ ᱟᱵᱚ ᱫᱚᱵᱚ ᱡᱤᱛᱟᱹᱣ ᱞᱮᱫᱮᱭᱟ, ᱚᱠᱟ ᱞᱮᱠᱟᱱ ᱱᱮᱛᱟ ᱵᱚ ᱢᱟᱱᱟᱣ ᱞᱮᱫᱮᱭᱟ, ᱱᱩᱭ ᱢᱟ ᱫᱤᱥᱚᱢ ᱦᱚᱲ ᱛᱟᱞᱟᱨᱮ ᱦᱟᱺᱰᱤ ᱞᱟᱹᱜᱤᱫ ᱡᱚᱦᱟᱨ ᱵᱟᱲᱟᱭᱮᱫ ᱫᱚᱭ, ᱦᱟᱺᱰᱤ ᱵᱟᱧᱪᱟᱣ ᱞᱟᱹᱜᱤᱫ᱾" ᱟᱫᱚ ᱚᱱᱮ ᱚᱱᱠᱟ ᱱᱚᱣᱟ ᱠᱚ ᱠᱟᱛᱷᱟ ᱜᱮ ᱡᱩᱫᱤ ᱢᱟᱱ ᱞᱤᱭᱟ ᱱᱚᱝᱠᱟᱱ ᱤᱢᱳᱥᱚᱱᱟᱞ ᱥᱤᱱ ᱜᱮ ᱩᱱᱤ ᱡᱩᱫᱤ ᱥᱟᱨᱱᱟ ᱫᱷᱚᱨᱚᱢ ᱞᱟᱹᱜᱤᱫ, ᱥᱟᱱᱛᱟᱞᱤ ᱯᱟᱹᱨᱥᱤ ᱨᱟᱡᱽ ᱵᱷᱟᱥᱟ ᱞᱟᱹᱜᱤᱫ ᱡᱩᱫᱤ ᱵᱮᱱᱟᱣ ᱠᱮᱭᱟᱭ ᱟᱨ ᱥᱳᱥᱟᱞ ᱢᱤᱰᱤᱭᱟ ᱨᱮ ᱟᱲᱟᱜ ᱠᱮᱭᱟᱭ, ᱢᱮᱱᱠᱷᱟᱱ ᱛᱤᱱᱟᱹᱜ ᱥᱟᱠᱟᱨᱟᱛᱢᱚᱠ ᱵᱤᱪᱟᱨ ᱟᱹᱫᱤᱵᱟᱹᱥᱤ ᱥᱚᱢᱟᱡᱽ ᱛᱟᱞᱟᱨᱮ ᱦᱮᱡ ᱠᱚᱜ ᱠᱮᱭᱟ᱾ ᱞᱮᱠᱤᱱ ᱚᱱᱟ ᱠᱚ ᱜᱷᱟᱹᱲᱤᱡ ᱢᱟᱠᱚ ᱡᱟᱹᱯᱤᱫ ᱠᱟᱜ ᱠᱟᱱ᱾ ᱟᱨ ᱦᱟᱺᱰᱤ ᱜᱷᱟᱹᱲᱤᱡ ᱫᱚ ᱮᱠᱫᱚᱢ ᱵᱮᱨᱮᱫ ᱠᱟᱛᱮ ᱮᱠᱫᱚᱢ ᱯᱩᱨᱟᱹ ᱵᱤᱨᱳᱫᱷᱮᱜᱼᱟ᱾ ᱟᱫᱚ ᱱᱚᱣᱟ ᱫᱚ ᱚᱠᱟ ᱞᱮᱠᱟᱱ ᱢᱟᱱᱮ ᱱᱮᱛᱟ ᱥᱮ ᱚᱠᱟ ᱞᱮᱠᱟᱱ ᱩᱭᱦᱟᱹᱨ ᱵᱤᱪᱟᱹᱨ ᱱᱩᱠᱩ ᱠᱚᱣᱟᱜ, ᱵᱩᱡᱷᱟᱹᱣ ᱜᱮ ᱵᱟᱝ ᱫᱟᱲᱮᱭᱟᱜᱼᱟ᱾ ᱟᱫᱚ ᱱᱚᱣᱟ ᱫᱚ ᱮᱠᱪᱩᱭᱮᱞᱤ ᱦᱤᱥᱠᱟᱹ ᱥᱩᱭᱟᱹ ᱠᱟᱨᱚᱱ ᱠᱟᱱᱟ, ᱫᱩᱥᱨᱟ ᱫᱚ ᱵᱟᱝ᱾ ᱢᱟᱱᱮ ᱥᱚᱢᱟᱡᱽ ᱫᱚ ᱚᱠᱟ ᱥᱮᱫ ᱪᱟᱞᱟᱜᱼᱟ, ᱚᱱᱟ ᱨᱮᱭᱟᱜ ᱫᱚ ᱵᱤᱪᱟᱹᱨ ᱫᱚ ᱵᱟᱝ ᱩᱱᱠᱩᱣᱟᱜ ᱫᱚ᱾ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱵᱤᱨᱳᱫᱷ ᱨᱮᱭᱟᱜ ᱠᱟᱱᱟ, ᱦᱤᱥᱠᱟᱹ ᱥᱩᱭᱟᱹ ᱠᱟᱨᱚᱱ ᱛᱮ᱾ ᱩᱱᱠᱩ ᱫᱚ ᱦᱟᱺᱰᱤ ᱨᱟᱥᱛᱟ ᱫᱚ ᱵᱟᱝ ᱛᱮᱠᱚ ᱛᱟᱲᱟᱢᱟ᱾ ᱚᱱᱟᱛᱮ ᱱᱤᱥᱪᱤᱛ ᱜᱮ ᱮᱠᱥᱯᱳᱡᱚᱜ ᱜᱮᱭᱟ ᱱᱚᱣᱟ ᱠᱚᱦᱚᱸ, ᱰᱷᱮᱨ ᱫᱤᱱ ᱫᱚ ᱱᱟᱜ ᱵᱟᱝ ᱪᱟᱞᱟᱜᱼᱟ ᱱᱚᱣᱟ ᱰᱤᱵᱮᱴ᱾ ᱟᱫᱚ ᱜᱚᱢᱠᱮ, ᱤᱧ ᱥᱮᱫ ᱠᱷᱚᱱ ᱫᱚ ᱢᱟ ᱤᱱᱟᱹᱜ ᱜᱮ ᱵᱤᱪᱟᱨ, ᱢᱟ ᱡᱚᱛᱚ ᱠᱚ ᱡᱚᱦᱟᱨ ᱜᱮ᱾ ᱦᱮᱸ, ᱡᱚᱦᱟᱨ᱾ ᱟᱫᱚ ᱫᱮᱣᱱᱟᱨᱟᱭᱚᱱ, ᱵᱳᱠᱟᱨᱳ ᱥᱮᱫ ᱨᱮ ᱟᱯᱮᱭᱟᱜ ᱠᱟᱹᱢᱤ ᱦᱚᱨᱟ ᱱᱤᱛ ᱢᱟ ᱟᱹᱰᱤ ᱠᱮᱴᱮᱡ ᱮᱱᱟ ᱟᱨ ᱯᱟᱥᱱᱟᱣ ᱮᱱᱟ᱾ ᱛᱚ ᱱᱚᱣᱟ ᱨᱮᱭᱟᱜ ᱯᱨᱚᱵᱷᱟᱵᱽ ᱢᱟ ᱞᱩᱜᱩᱵᱩᱨᱩ ᱠᱚᱢᱤᱴᱤ ᱪᱮ JMM ᱪᱮ ᱟᱨᱦᱚᱸ ᱪᱤᱞᱤ ᱠᱚ ᱢᱮᱱᱟᱜ ᱠᱚᱣᱟ, ᱱᱩᱠᱩ ᱪᱮᱛᱟᱱ ᱨᱮᱢᱟ ᱵᱮᱥ ᱯᱟᱲᱟᱜ ᱠᱟᱱ ᱜᱮᱭᱟ᱾ ᱟᱫᱚ ᱩᱱᱠᱩᱣᱟᱜ ᱪᱮᱫ ᱞᱮᱠᱟ ᱥᱟᱯᱲᱟᱣ ᱠᱚ ᱟᱯᱮ ᱠᱷᱤᱞᱟᱯ ᱨᱮ? ᱟᱞᱮ ᱠᱷᱤᱞᱟᱯ ᱨᱮᱫᱚ ᱱᱤᱛᱚᱜ ᱫᱚ ᱩᱱᱠᱩ ᱚᱱᱠᱟ ᱥᱟᱯᱲᱟᱣ ᱫᱚ ᱵᱟᱹᱱᱩᱜ ᱛᱟᱠᱚᱣᱟ ᱜᱚᱢᱠᱮ᱾ ᱟᱨ ᱚᱱᱠᱟ ᱫᱚ ᱩᱱᱠᱩ ᱫᱚ ᱱᱤᱛᱚᱜ ᱫᱚ ᱢᱟᱱᱮ ᱱᱚᱣᱟ ᱠᱚᱨᱮ ᱫᱚ ᱩᱱᱠᱩ ᱫᱚ ᱦᱟᱨ ᱠᱚ ᱢᱟᱱᱟᱣ ᱪᱩᱠᱟᱹᱣ ᱠᱟᱱᱟ᱾ ᱟᱹᱫᱤᱵᱟᱹᱥᱤ ᱥᱮᱸᱜᱮᱞ ᱟᱵᱷᱤᱭᱟᱱ ᱛᱩᱞᱩᱡ ᱴᱟᱠᱨᱟᱜ ᱫᱚ ᱢᱩᱥᱠᱤᱞ ᱜᱮᱭᱟ᱾ ᱚᱱᱟᱛᱮ ᱩᱱᱠᱩ ᱫᱚ ᱩᱱᱟᱹᱜ ᱰᱤᱵᱮᱴ ᱨᱮ ᱠᱚᱨᱮ ᱦᱚᱸ ᱵᱟᱝ ᱠᱚ ᱦᱤᱡᱩᱜᱼᱟ᱾ ᱟᱹᱰᱤ ᱥᱚᱢᱚᱭ ᱠᱚ ᱰᱤᱵᱮᱴ ᱨᱮᱠᱚ ᱩᱛᱨᱟᱹᱣ ᱞᱮᱱᱟ ᱟᱨ ᱰᱤᱵᱮᱴ ᱨᱮ ᱧᱟᱯᱟᱢ ᱜᱷᱚᱱᱴᱟ ᱟᱹᱰᱤ ᱠᱚ ᱰᱤᱵᱮᱴ ᱵᱟᱲᱟᱭᱮᱫ ᱛᱟᱦᱮᱱᱟ, ᱨᱚᱲ ᱵᱟᱲᱟᱭᱮᱫ ᱛᱟᱦᱮᱱᱟᱠᱚ᱾ ᱟᱵᱚᱨᱮᱱ ᱥᱮᱸᱜᱮᱞ ᱨᱮᱱ ᱠᱟᱨᱡᱚᱠᱚᱨᱛᱟ ᱠᱚᱦᱚᱸ ᱠᱚ ᱡᱟᱦᱟᱱ ᱠᱟᱛᱷᱟ ᱠᱚᱠᱚ ᱢᱮᱛᱟ ᱟᱠᱚ ᱠᱟᱱ ᱛᱟᱦᱮᱱᱟ, ᱰᱤᱵᱮᱴ ᱞᱮᱠᱟᱱᱟᱜ ᱠᱚ᱾ ᱟᱫᱚ ᱱᱤᱛᱚᱜ ᱫᱚ ᱚᱱᱟ ᱠᱚᱫᱚ ᱰᱤᱵᱮᱴ ᱠᱚᱫᱚ ᱪᱟᱵᱟ ᱩᱛᱟᱹᱨ ᱮᱱᱟ, ᱱᱤᱛᱚᱜ ᱫᱚ ᱵᱟᱝ ᱠᱚ ᱰᱤᱵᱮᱴ ᱮᱫ ᱠᱚᱣᱟ᱾ ᱩᱱᱠᱩ ᱠᱚ ᱵᱟᱲᱟᱭ ᱫᱟᱲᱮᱭᱟᱜ ᱠᱟᱱᱟ ᱰᱤᱵᱮᱴ ᱨᱮ ᱱᱩᱠᱩ ᱛᱩᱞᱩᱡ ᱵᱟᱝᱞᱮ ᱫᱟᱲᱮᱭᱟᱜᱼᱟ᱾ ᱚᱱᱟ ᱠᱟᱨᱚᱱ ᱛᱮ ᱚᱱᱠᱟᱱ ᱯᱚᱡᱤᱥᱚᱱ ᱫᱚ ᱱᱤᱛᱚᱜ ᱵᱟᱹᱱᱩᱜ ᱜᱮᱭᱟ᱾ ᱟᱪᱪᱷᱟ, ᱟᱪᱪᱷᱟ, ᱛᱮᱦᱮᱧ ᱥᱟᱨᱱᱟ ᱫᱷᱚᱨᱚᱢ ᱪᱮᱛᱟᱱ ᱨᱮ ᱢᱤᱫᱴᱟᱝ ᱰᱤᱵᱮᱴ ᱦᱩᱭ ᱞᱮᱱᱟ ᱨᱟᱸᱪᱤ ᱠᱷᱚᱡ, ᱢᱤᱫᱴᱟᱝ ᱪᱮᱱᱮᱞ ᱵᱟᱞᱟᱭ ᱥᱟᱯᱲᱟᱣ ᱞᱮᱫᱟ᱾ ᱟᱫᱚ ᱦᱳᱣᱟᱴᱥᱮᱯ ᱠᱚᱨᱮ ᱟᱯᱮᱧ ᱵᱷᱮᱡᱟ ᱵᱟᱲᱟ ᱟᱠᱟᱫ ᱯᱮᱭᱟ, ᱯᱷᱮᱥᱵᱩᱠ ᱠᱚᱨᱮ ᱚᱠᱚᱭ ᱠᱚᱪᱚ ᱯᱮ ᱟᱯᱞᱳᱰ ᱠᱮᱜᱼᱟ᱾ ᱟᱥᱚᱜ ᱟᱹᱧ ᱚᱱᱟ ᱧᱮᱞ ᱯᱮ, ᱢᱚᱴᱟᱢᱩᱴᱤ ᱠᱟᱛᱷᱟ ᱠᱚ ᱢᱮᱱᱟᱜᱼᱟ᱾ ᱚᱱᱟ ᱞᱟᱭᱤᱵᱷ ᱞᱟᱜᱟᱛᱟᱨ ᱛᱟᱦᱮᱸ ᱞᱮᱱᱟ᱾ ᱦᱳᱭ, ᱞᱟᱭᱤᱵᱷ ᱞᱟᱜᱟᱛᱟᱨ᱾ ᱤᱧ ᱦᱚᱸ ᱢᱤᱫ ᱜᱷᱟᱹᱲᱤᱡ ᱤᱧ ᱥᱮᱞᱮᱫ ᱞᱮᱱᱟ, ᱟᱫᱚ ᱦᱚᱨ ᱨᱤᱧ ᱛᱟᱦᱮᱸ ᱞᱮᱱᱟ, ᱦᱚᱨ ᱠᱷᱚᱡ ᱜᱤᱧ ᱥᱮᱞᱮᱫ ᱞᱮᱱᱟ, ᱛᱟᱭᱚᱢ ᱛᱮ ᱱᱮᱴᱣᱟᱨᱠ ᱠᱚ ᱵᱟᱭ ᱠᱟᱢ ᱛᱤᱧ ᱛᱟᱦᱮᱸ ᱠᱟᱱᱟ᱾ ᱴᱷᱤᱠ ᱛᱚ ᱜᱚᱢᱠᱮ, ᱡᱚᱦᱟᱨ ᱜᱮ᱾ ᱡᱚᱦᱟᱨ᱾ ᱟᱪᱪᱷᱟ, ᱤᱧ ᱥᱮᱫ ᱠᱷᱚᱡ ᱢᱤᱫᱴᱟᱝ ᱤᱱᱴᱟᱨᱮᱥᱴᱤᱝ ᱠᱟᱛᱷᱟ᱾ ᱟᱯᱮᱧ ᱞᱟᱹᱭ ᱟᱯᱮᱭᱟ ᱠᱷᱟᱴᱚ ᱛᱮ᱾ ᱟᱵᱚ ᱥᱚᱛᱤ ᱯᱨᱚᱛᱷᱟ ᱞᱮᱠᱟ ᱰᱟᱹᱱ ᱯᱨᱚᱛᱷᱟ ᱪᱟᱵᱟ ᱨᱮᱭᱟᱜ ᱠᱟᱹᱢᱤ ᱵᱚ ᱥᱟᱵ ᱟᱠᱟᱫᱼᱟ᱾ ᱟᱨ ᱤᱧᱟᱹᱜ ᱩᱭᱦᱟᱹᱨ ᱛᱮ ᱱᱚᱣᱟ ᱟᱹᱰᱤ ᱵᱮᱥ ᱠᱟᱹᱢᱤ ᱠᱟᱱᱟ᱾ ᱟᱨ ᱰᱟᱹᱱ ᱧᱩᱛᱩᱢ ᱛᱮ ᱦᱚᱲ ᱜᱚᱡ ᱜᱚᱯᱚᱡ ᱪᱟᱵᱟ ᱥᱟᱞᱟᱜ ᱛᱮ ᱥᱚᱨᱠᱟᱨ ᱨᱤᱱ ᱦᱚᱲ ᱥᱟᱞᱟᱜ ᱥᱟᱹᱜᱟᱹᱭ ᱛᱚᱞ ᱨᱮᱭᱟᱜ ᱢᱤᱫᱴᱟᱝ ᱵᱮᱥ ᱟᱵᱚᱣᱟᱜ ᱠᱟᱨᱡᱚᱠᱨᱚᱢ ᱠᱟᱱᱟ᱾ ᱟᱫᱚ ᱱᱚᱣᱟᱛᱮ ᱟᱵᱚ ᱨᱟᱡᱟ ᱨᱟᱢ ᱢᱳᱦᱚᱱ ᱨᱚᱭ ᱵᱚ ᱩᱭᱦᱟᱹᱨᱮᱭᱟ, ᱟᱡᱟᱜ ᱵᱨᱟᱦᱢᱚ ᱥᱚᱢᱟᱡᱽ ᱦᱚᱸᱵᱚ ᱩᱭᱦᱟᱹᱨᱟ, ᱡᱮ ᱟᱠᱚ ᱦᱚᱸ ᱥᱚᱢᱟᱡᱽ ᱥᱩᱫᱷᱟᱹᱨ ᱞᱟᱹᱜᱤᱫ ᱛᱮ ᱵᱨᱟᱦᱢᱚ ᱥᱚᱢᱟᱡᱽ ᱠᱚ ᱵᱮᱱᱟᱣ ᱞᱟᱜᱼᱟ᱾ ᱚᱱᱠᱟᱜᱮ ᱯᱨᱟᱨᱛᱷᱚᱱᱟ ᱥᱚᱢᱟᱡᱽ ᱵᱮᱱᱟᱣ ᱞᱮᱱᱟ, ᱟᱨᱭᱚ ᱥᱚᱢᱟᱡᱽ ᱵᱮᱱᱟᱣ ᱮᱱᱟ, ᱟᱨ ᱢᱤᱫᱴᱟᱝ ᱥᱚᱛᱭᱚ ᱥᱳᱫᱷᱚᱠ ᱥᱚᱢᱟᱡᱽ, ᱥᱚᱛᱭᱚ ᱥᱳᱫᱷᱚᱠ ᱥᱚᱢᱟᱡᱽ᱾ ᱱᱚᱜᱼᱚ ᱵᱤᱥᱚᱭ ᱨᱮ ᱠᱷᱟᱴᱚ ᱛᱤᱧ ᱞᱟᱹᱭ ᱟᱯᱮ ᱠᱟᱱᱟ, ᱡᱟᱦᱟᱸ ᱦᱤᱞᱳᱜ ᱱᱟᱦᱟᱜ ᱵᱤᱥᱛᱟᱨ ᱛᱤᱧ ᱞᱟᱹᱭ ᱟᱯᱮᱭᱟ᱾ ᱛᱚ ᱥᱚᱛᱭᱚ ᱥᱳᱫᱷᱚᱠ ᱥᱚᱢᱟᱡᱽ ᱫᱚ ᱢᱤᱫᱴᱟᱝ ᱫᱟᱞᱤᱛ ᱵᱤᱪᱟᱹᱨᱤᱭᱟᱹ, ᱢᱮᱱ ᱜᱟᱱᱚᱜᱼᱟ, ᱵᱷᱟᱨᱚᱛ ᱨᱮ ᱡᱩᱫᱤ ᱵᱨᱟᱦᱢᱚᱱ ᱥᱚᱢᱟᱡᱽ ᱠᱷᱚᱡ ᱟᱹᱭᱩᱨᱤᱭᱟᱹ ᱞᱮᱠᱟᱛᱮ ᱵᱷᱟᱨᱚᱛ ᱫᱤᱥᱚᱢ ᱨᱮ ᱥᱚᱢᱟᱡᱽ ᱥᱩᱫᱷᱟᱹᱨ ᱨᱮᱭᱟᱜ ᱠᱟᱹᱢᱤ ᱡᱟᱦᱟᱸᱭ ᱮᱦᱚᱵ ᱞᱟᱜᱼᱟ, ᱩᱱᱤ ᱫᱚ ᱨᱟᱡᱟ ᱨᱟᱢ ᱢᱳᱦᱚᱱ ᱨᱚᱭ ᱠᱟᱱᱟᱭ᱾ ᱞᱮᱠᱤᱱ ᱴᱷᱤᱠ ᱚᱱᱠᱟ ᱜᱮ ᱫᱟᱞᱤᱛ ᱥᱚᱢᱟᱡᱽ ᱠᱷᱚᱡ ᱡᱟᱦᱟᱸᱭ ᱵᱷᱟᱨᱚᱛ ᱫᱤᱥᱚᱢ ᱨᱮ ᱥᱚᱢᱟᱡᱽ ᱥᱩᱫᱷᱟᱹᱨ ᱨᱮᱭᱟᱜ ᱠᱟᱹᱢᱤ ᱮᱦᱚᱵ ᱞᱟᱜᱼᱟᱭ, ᱩᱱᱤ ᱫᱚ ᱧᱩᱛᱩᱢ ᱛᱟᱭ ᱢᱚᱦᱟᱛᱢᱟ ᱡᱳᱛᱤᱨᱟᱣ ᱯᱷᱩᱞᱮ᱾ ᱱᱩᱭ ᱫᱚ ᱢᱚᱦᱟᱨᱟᱥᱴᱨᱚ ᱠᱷᱚᱱ᱾ ᱟᱫᱚ ᱱᱩᱭ ᱵᱟᱵᱲᱮ ᱠᱚᱣᱟᱜ ᱠᱷᱤᱞᱟᱯ ᱨᱮ ᱱᱩᱭ ᱠᱟᱹᱢᱤ ᱮᱦᱚᱵ ᱠᱮᱜᱼᱟᱭ᱾ ᱱᱩᱭᱟᱜ ᱦᱤᱥᱟᱹᱵ ᱛᱮ ᱱᱩᱠᱩ ᱵᱟᱵᱲᱮ ᱪᱮ ᱵᱨᱟᱦᱢᱚᱱ ᱜᱮ ᱚᱱᱠᱟᱱ ᱠᱟᱹᱦᱱᱤ ᱠᱚᱠᱚ ᱵᱮᱱᱟᱣ ᱟᱠᱟᱫᱼᱟ ᱨᱟᱢᱟᱭᱚᱱ ᱧᱩᱛᱩᱢ ᱛᱮ, ᱟᱨ ᱚᱱᱮ ᱵᱮᱫ ᱠᱚ ᱟᱨ ᱡᱮᱛᱮᱭᱟᱜ ᱩᱱᱠᱩᱣᱟᱜ ᱟᱹᱰᱤᱜᱟᱱ ᱢᱮᱱᱟᱜᱼᱟ, ᱜᱤᱛᱟ ᱠᱚ᱾ ᱚᱱᱟ ᱫᱚ ᱞᱟᱛᱟᱨ ᱫᱷᱟᱯ ᱨᱤᱱ ᱦᱚᱲ ᱮᱲᱮ ᱠᱚ ᱞᱟᱹᱜᱤᱫ, ᱧᱩᱛ ᱨᱮ ᱫᱚᱦᱚ ᱠᱚ ᱞᱟᱹᱜᱤᱫ ᱟᱨ ᱟᱠᱚ ᱪᱮᱛᱟᱱ ᱨᱮ ᱛᱟᱦᱮᱱ ᱞᱟᱹᱜᱤᱫ ᱵᱟᱵᱲᱮ ᱠᱚᱣᱟᱜ ᱵᱩᱫᱷᱤ ᱨᱮᱭᱟᱜ ᱠᱷᱮᱞᱟ ᱠᱟᱱᱟ᱾ ᱱᱚᱣᱟ ᱥᱩᱛᱨᱚᱭ ᱱᱩᱭ ᱧᱟᱢ ᱚᱰᱚᱠ ᱠᱮᱫ ᱠᱷᱟᱱᱮ, ᱩᱱᱠᱩ ᱮᱠᱥᱯᱳᱡᱽ ᱞᱟᱹᱜᱤᱫ ᱱᱩᱭ ᱫᱚ ᱠᱟᱹᱢᱤ ᱮᱦᱚᱵ ᱠᱮᱜᱼᱟᱭ᱾ ᱟᱨ ᱚᱱᱟ ᱠᱟᱹᱢᱤ ᱨᱮᱭᱟᱜ ᱧᱩᱛᱩᱢᱮ ᱮᱢᱟᱫᱼᱟ ᱥᱚᱛᱭᱟ ᱥᱳᱫᱷᱟᱠ ᱥᱚᱢᱟᱡᱽ, ᱢᱟᱱᱮ ᱥᱟᱹᱨᱤᱭᱟᱜ ᱥᱳᱫᱷ ᱠᱟᱛᱮ, ᱨᱤᱥᱟᱨᱪ ᱠᱟᱛᱮ, ᱚᱰᱚᱠ ᱠᱟᱛᱮ ᱥᱚᱢᱟᱡᱽ ᱵᱚ ᱵᱮᱱᱟᱣᱟ᱾ ᱥᱟᱹᱨᱤᱭᱟᱜ ᱥᱚᱢᱟᱡᱽ, ᱟᱵᱚ ᱡᱮᱭᱥᱮ ᱱᱤᱛ ᱥᱮᱸᱜᱮᱞ ᱥᱚᱢᱟᱡᱽ ᱵᱚ ᱢᱮᱱᱮᱜᱼᱟ, ᱩᱱᱤ ᱦᱚᱸ ᱚᱱᱠᱟ ᱜᱮ ᱮᱦᱚᱵ ᱠᱮᱜᱼᱟᱭ᱾ ᱟᱫᱚ ᱵᱟᱵᱲᱮ ᱠᱚᱣᱟᱜ ᱠᱷᱤᱞᱟᱯ ᱨᱮ ᱠᱟᱹᱢᱤ ᱮᱦᱚᱵ ᱠᱮᱜᱼᱟᱭ᱾ ᱤᱱᱟᱹᱠᱷᱟᱱ ᱢᱟᱲᱟᱝ ᱞᱟᱛᱟᱨ ᱫᱷᱟᱯ ᱨᱮᱱ ᱦᱚᱲ ᱱᱚᱣᱟ ᱵᱩᱡᱷᱟᱹᱣ ᱮᱦᱚᱵ ᱠᱮᱜᱼᱟ ᱡᱮ ᱡᱩᱫᱤ ᱢᱟᱱᱮ ᱥᱤᱧ ᱵᱚᱸᱜᱟ ᱢᱮᱱᱟᱭᱟ ᱪᱮ ᱵᱷᱟᱜᱽᱣᱟᱱ ᱢᱮᱱᱟᱭᱟ, ᱜᱚᱰ, ᱤᱱᱟᱹᱠᱷᱟᱱ ᱩᱱᱤ ᱫᱚᱭ ᱢᱤᱫᱴᱟᱝ ᱜᱮᱭᱟ᱾ ᱫᱚᱥᱟᱨ ᱩᱱᱤ ᱞᱟᱹᱭᱮᱫ ᱠᱚᱣᱟ, ᱩᱱᱤ ᱥᱟᱞᱟᱜ ᱫᱚ ᱟᱢ ᱰᱟᱭᱨᱮᱠᱴ ᱟᱢᱟᱜ ᱟᱥᱛᱷᱟ ᱵᱤᱥᱣᱟᱥ ᱢᱮᱱᱟᱜ ᱠᱷᱟᱱᱮᱢ ᱵᱚᱸᱜᱟ ᱫᱟᱲᱮᱭᱟᱭᱟ᱾ ᱛᱟᱞᱟᱨᱮ ᱱᱩᱭ ᱵᱟᱵᱲᱮ ᱪᱮᱫᱟᱜ ᱮ ᱦᱤᱡᱩᱜᱼᱟ? ᱢᱟᱱᱮ ᱯᱳᱥᱴᱢᱮᱱ ᱞᱮᱠᱟ ᱩᱱᱤ ᱢᱟᱫᱽᱫᱷᱚᱢ ᱛᱮ ᱪᱤᱴᱷᱤ ᱵᱷᱮᱡᱟ ᱨᱮᱭᱟᱜ ᱠᱟᱹᱢᱤ ᱱᱤᱛ ᱪᱟᱞᱟᱜ ᱠᱟᱱᱟ᱾ ᱛᱚ ᱩᱱᱤ ᱯᱳᱥᱴᱢᱮᱱ ᱫᱚ ᱚᱪᱚᱜ ᱠᱟᱭ ᱫᱚᱨᱠᱟᱨ᱾ ᱡᱟᱦᱟᱸᱭ ᱜᱚᱰ ᱠᱟᱱᱟᱭ, ᱵᱷᱟᱜᱽᱣᱟᱱ ᱠᱟᱱᱟᱭ, ᱥᱤᱧ ᱵᱚᱸᱜᱟ ᱠᱟᱱᱟᱭ, ᱩᱱᱤ ᱥᱟᱞᱟᱜ ᱫᱚ ᱟᱢ ᱰᱟᱭᱨᱮᱠᱴ ᱮᱢ ᱜᱟᱞᱢᱟᱨᱟᱣ ᱫᱟᱲᱮᱭᱟᱜᱼᱟ᱾ ᱚᱱᱠᱟ ᱟᱡ ᱦᱚᱲ ᱠᱚ ᱪᱮᱪᱮᱫ ᱮ ᱮᱦᱚᱵ ᱠᱮᱜᱼᱟ᱾ ᱵᱟᱵᱲᱮ ᱠᱚ ᱴᱷᱤᱠᱟᱹ ᱠᱮᱜᱼᱟ, ᱚᱱᱟ ᱱᱩᱭ ᱢᱟ ᱟᱵᱚᱭ ᱟᱣᱩᱴ ᱮᱫ ᱵᱚ ᱥᱤᱱ ᱠᱷᱚᱡ, ᱟᱵᱚ ᱦᱚᱲ ᱵᱚ ᱮᱲᱮ ᱡᱚᱝ ᱠᱟᱱ ᱛᱟᱦᱮᱸᱫ, ᱱᱩᱭ ᱟᱵᱚᱣᱟᱜ ᱫᱚᱠᱟᱱ ᱵᱚᱱᱫᱚᱭ ᱮᱦᱚᱵ ᱠᱮᱜᱼᱟ᱾ ᱤᱱᱟᱹᱠᱷᱟᱱ ᱱᱩᱠᱩ ᱯᱩᱨᱟᱹ ᱩᱱᱤ ᱠᱷᱤᱞᱟᱯ ᱨᱮᱠᱚ ᱡᱚᱴᱟᱣ ᱮᱱᱟ ᱡᱮᱛᱮ ᱦᱟᱱᱛᱮ ᱱᱟᱛᱮ, ᱟᱨ ᱠᱟᱹᱢᱤ ᱠᱚ ᱮᱦᱚᱵ ᱠᱮᱜᱼᱟ᱾ ᱱᱩᱭ ᱦᱚᱸ ᱟᱡᱟᱜ ᱠᱟᱹᱢᱤ ᱡᱳᱨ ᱛᱮ ᱮᱦᱚᱵ ᱠᱮᱜᱼᱟ, ᱥᱚᱛᱭᱚ ᱥᱳᱫᱷᱚᱠ ᱥᱚᱢᱟᱡᱽ ᱧᱩᱛᱩᱢ ᱛᱮ᱾ ᱟᱵᱚ ᱡᱮᱭᱥᱮ ᱱᱤᱛ ᱥᱮᱸᱜᱮᱞ ᱚᱵᱷᱤᱭᱟᱱ ᱧᱩᱛᱩᱢ ᱛᱮᱵᱚ ᱠᱟᱹᱢᱤ ᱠᱟᱱᱟ, ᱟᱨ ᱟᱵᱚᱨᱮᱱ ᱵᱟᱹᱭᱨᱤ ᱠᱚᱦᱚᱸ ᱱᱤᱛ ᱡᱮᱛᱮ ᱠᱚ ᱜᱮᱝᱜᱟᱯᱚᱜ ᱠᱟᱱᱟ, ᱢᱟᱱᱮ ᱵᱟᱵᱲᱮ ᱞᱮᱠᱟ ᱱᱩᱠᱩ ᱠᱚ ᱡᱟᱣᱨᱟᱜ ᱠᱟᱱᱟ᱾ ᱛᱚ ᱤᱱᱟᱹ ᱵᱟᱫ ᱱᱩᱭ ᱢᱚᱦᱟᱛᱢᱟ ᱡᱳᱛᱤᱨᱟᱣ ᱯᱷᱩᱞᱮ ᱦᱚᱲᱮ ᱵᱩᱡᱷᱟᱹᱣ ᱠᱮᱫ ᱠᱚᱣᱟ᱾ ᱵᱤᱥᱣᱟᱥ ᱢᱮᱱᱟᱜ ᱠᱷᱟᱱ ᱯᱮ ᱵᱚᱸᱜᱟ ᱫᱟᱲᱮᱭᱟᱜᱼᱟ ᱯᱮ, ᱱᱩᱭ ᱫᱚ ᱵᱟᱵᱲᱮᱭᱟᱜ ᱫᱚ ᱵᱟᱭ ᱞᱟᱹᱠᱛᱤᱭᱟ᱾ ᱛᱷᱟᱨᱰ, ᱱᱩᱭ ᱪᱮᱫ ᱮ ᱪᱮᱫ ᱠᱮᱫ ᱠᱚᱣᱟ ᱡᱮ ᱵᱟᱯᱞᱟ ᱨᱮᱦᱚᱸ ᱵᱟᱵᱲᱮᱭᱟᱜ ᱪᱮᱫᱟᱜ ᱞᱟᱹᱠᱛᱤ ᱦᱩᱭᱩᱜᱼᱟ? ᱵᱤᱱᱟᱹ ᱵᱟᱵᱲᱮ ᱛᱮᱜᱮ ᱵᱚ ᱵᱟᱯᱞᱟᱜᱼᱟ᱾ ᱟᱨ ᱱᱩᱭ ᱦᱚᱸ ᱟᱵᱚ ᱞᱮᱠᱟᱜᱮ ᱢᱮᱱ ᱠᱮᱭᱟ, ᱵᱮᱨᱮᱞ ᱫᱟᱜ ᱛᱮᱜᱮ ᱠᱟᱹᱢᱤ ᱜᱟᱱᱚᱜᱼᱟ ᱟᱨ ᱟᱯᱚᱥ ᱨᱮᱜᱮ ᱱᱚᱣᱟ ᱠᱟᱹᱢᱤ ᱦᱚᱸᱵᱚ ᱦᱩᱭ ᱫᱟᱲᱮᱭᱟᱜᱼᱟ᱾ ᱤᱱᱟᱹᱠᱷᱟᱱ ᱦᱚᱲ ᱠᱚ ᱢᱮᱱᱮᱫᱼᱟ, "ᱟᱨᱮ ᱵᱟᱵᱟ, ᱵᱤᱱᱟᱹ ᱵᱟᱵᱲᱮ ᱛᱮ ᱱᱚᱣᱟ ᱦᱩᱭ ᱫᱟᱲᱮᱭᱟᱜᱼᱟ?" ᱠᱟᱨᱚᱱ ᱚᱱᱠᱟ ᱠᱚ ᱯᱟᱹᱨᱠᱟᱹᱣ ᱟᱠᱟᱱᱟ ᱛᱚ ᱡᱩᱜᱽ ᱡᱩᱜᱽ ᱠᱷᱚᱡ, ᱡᱮ ᱵᱟᱵᱲᱮ ᱦᱤᱡᱩᱜᱼᱟᱭ, ᱚᱱᱟ ᱵᱟᱯᱞᱟ ᱨᱮᱭᱟᱜ ᱠᱨᱤᱭᱟ ᱠᱟᱞᱟᱯ ᱪᱮ ᱥᱮᱨᱣᱟᱭ ᱠᱟᱹᱢᱤᱭᱟ, ᱛᱚᱵᱮ ᱛᱚ ᱵᱟᱯᱞᱟ ᱫᱚ ᱦᱩᱭᱩᱜᱼᱟ᱾ ᱟᱫᱚ ᱢᱟᱦᱟᱛᱢᱟ ᱡᱳᱛᱤᱨᱟᱣ ᱯᱷᱩᱞᱮ ᱢᱤᱫ ᱦᱚᱲᱮ ᱥᱟᱯᱲᱟᱣ ᱠᱮᱫᱮᱭᱟ ᱞᱟᱛᱟᱨ ᱫᱷᱟᱯ ᱨᱤᱱᱤᱡ, ᱛᱷᱚᱲᱟᱭ ᱚᱞ ᱯᱟᱲᱦᱟᱣ ᱞᱮᱱᱟ ᱟᱨ ᱵᱩᱡᱷᱟᱹᱣ ᱠᱮᱫᱮᱭᱟ ᱥᱚᱢᱟᱡᱽ ᱨᱮ ᱵᱟᱵᱲᱮ ᱠᱚ ᱵᱷᱚᱨᱥᱟ ᱛᱮᱜᱮ ᱡᱤᱣᱤᱫ ᱵᱚ ᱛᱟᱦᱮᱱ ᱠᱷᱟᱱ ᱱᱩᱠᱩ ᱫᱚ ᱡᱟᱭᱡᱩᱜᱽ ᱟᱵᱚ ᱜᱩᱞᱟᱢ ᱵᱮᱱᱟᱣ ᱠᱟᱛᱮ ᱠᱚ ᱫᱚᱦᱚ ᱵᱚᱣᱟ᱾ ᱛᱚ ᱱᱚᱣᱟ ᱵᱮᱵᱚᱥᱛᱷᱟ ᱵᱚ ᱨᱟᱹᱯᱩᱫᱟ ᱱᱩᱠᱩᱣᱟᱜ᱾ ᱤᱱᱟᱹᱠᱷᱟᱱ ᱩᱱᱤ ᱢᱮᱱᱮᱫᱼᱟ, "ᱚᱠᱟ ᱞᱮᱠᱟᱛᱮ?" ᱟᱫᱚ ᱱᱩᱭ ᱵᱩᱡᱷᱟᱹᱣ ᱠᱮᱫᱮᱭᱟ, "ᱵᱷᱟᱹᱭ, ᱵᱟᱯᱞᱟ ᱨᱮ ᱵᱟᱵᱲᱮ ᱵᱟᱵᱚ ᱫᱚᱨᱠᱟᱨᱟᱭ ᱢᱟ, ᱜᱤᱫᱽᱨᱟᱹ ᱡᱚᱱᱚᱢ ᱨᱮ ᱟᱞᱚ ᱵᱚ ᱫᱚᱨᱠᱟᱨᱟᱭ ᱢᱟ, ᱵᱷᱟᱸᱰᱟᱱ ᱨᱮ ᱟᱞᱚ ᱵᱚ ᱫᱚᱨᱠᱟᱨᱟᱭ ᱢᱟ᱾" ᱠᱟᱹᱡ ᱠᱟᱹᱡ ᱛᱮ ᱩᱱᱤ ᱦᱚᱲᱮ ᱠᱚᱱᱵᱷᱤᱱᱥ ᱮᱱᱟ᱾ ᱤᱱᱟᱹᱠᱷᱟᱱ ᱩᱱᱤᱭᱟᱜ ᱵᱟᱯᱞᱟ ᱨᱮᱜᱮ, ᱚᱱᱟ ᱫᱚ 1873 ᱨᱮ ᱯᱟᱹᱦᱤᱞᱟ ᱵᱟᱯᱞᱟ ᱦᱩᱭᱮᱱᱟ᱾ ᱛᱟᱹᱨᱤᱠᱷ ᱠᱚ ᱢᱮᱱᱟᱜᱼᱟ, ᱡᱟᱭᱜᱟ ᱠᱚ᱾ ᱟᱫᱚ ᱱᱤᱛ ᱫᱚ ᱚᱱᱟ ᱫᱚ ᱚᱞ ᱠᱟᱛᱮ ᱵᱟᱹᱧ ᱫᱚᱦᱚ ᱟᱠᱟᱫᱼᱟ, ᱤᱧ ᱴᱷᱮᱱ ᱠᱤᱛᱟᱹᱵ ᱢᱮᱱᱟᱜᱼᱟ᱾ ᱟᱯᱮ ᱠᱷᱟᱹᱞᱤ ᱚᱱᱟ ᱢᱤᱫᱴᱟᱝ ᱟᱭᱰᱤᱭᱟᱧ ᱮᱢᱟ ᱯᱮ ᱠᱟᱱᱟ᱾ ᱤᱱᱟᱹᱠᱷᱟᱱ ᱩᱱᱤ ᱠᱚᱲᱟ ᱦᱚᱸᱭ ᱨᱮᱵᱮᱱ ᱮᱱᱟ ᱟᱨ ᱡᱟᱦᱟᱸᱭ ᱠᱩᱲᱤ ᱥᱟᱞᱟᱜ ᱵᱟᱯᱞᱟ, ᱩᱱᱠᱩ ᱨᱮᱱ ᱜᱟᱨᱡᱮᱱ ᱠᱚᱦᱚᱸ ᱠᱚ ᱨᱮᱵᱮᱱ ᱠᱮᱫ ᱠᱚᱣᱟ ᱡᱮ ᱱᱚᱣᱟ ᱱᱟᱣᱟ ᱤᱛᱤᱦᱟᱥ ᱵᱚ ᱵᱮᱱᱟᱣᱟ᱾ ᱛᱟᱭᱚᱢ ᱱᱚᱣᱟ ᱦᱩᱭᱮᱱᱟ᱾ ᱦᱩᱭᱮᱱ ᱠᱷᱟᱱ ᱵᱟᱵᱲᱮ ᱠᱚ, ᱵᱟᱯ ᱨᱮ, ᱩᱱᱠᱩ ᱱᱚᱝᱠᱟ ᱠᱚ ᱢᱟᱱᱮ ᱦᱟᱹᱥᱩ ᱠᱮᱫ ᱠᱚᱣᱟ, ᱵᱚᱦᱚᱜ ᱦᱟᱹᱥᱩ ᱠᱮᱫ ᱠᱚᱣᱟ ᱠᱚ, ᱢᱮᱱᱟ ᱮᱠᱫᱚᱢ ᱵᱤᱥᱯᱷᱳᱴ ᱞᱮᱠᱟ, ᱡᱟᱦᱟᱱᱟᱜ ᱚᱴᱚᱢ ᱵᱚᱢ ᱛᱟᱱᱟᱜ ᱯᱚᱥᱟᱜ ᱮᱱ ᱞᱮᱠᱟ ᱠᱚ ᱵᱩᱡᱷᱟᱹᱣ ᱠᱮᱜᱼᱟ᱾ ᱤᱱᱟᱹ ᱛᱟᱭᱚᱢ ᱯᱷᱤᱨ ᱟᱨ ᱢᱤᱫᱴᱟᱝ ᱵᱟᱯᱞᱟ ᱠᱚ ᱥᱟᱯᱲᱟᱣ ᱠᱮᱜᱼᱟ 1 ᱥᱟᱞ ᱵᱟᱫ, 1874 ᱨᱮ᱾ ᱚᱱᱟ ᱠᱷᱤᱞᱟᱯ ᱨᱮᱫᱚ ᱡᱮᱛᱮ ᱵᱟᱵᱲᱮ ᱠᱚ ᱡᱟᱣᱨᱟᱭᱮᱱᱟ ᱟᱨ ᱡᱟᱦᱟᱸᱭ ᱯᱚᱨᱤᱵᱟᱨ ᱠᱚ ᱨᱮᱰᱤ ᱞᱮᱱᱟ, ᱩᱱᱠᱩ ᱪᱮᱛᱟᱱ ᱨᱮ ᱟᱹᱰᱤ ᱞᱮᱠᱟᱱᱟᱜ ᱦᱟᱱᱛᱮ ᱱᱟᱛᱮ ᱠᱷᱚᱡ ᱯᱨᱮᱥᱟᱨ, ᱥᱚᱨᱠᱟᱨ ᱥᱮᱫ ᱠᱷᱚᱡ, ᱪᱮ ᱟᱠᱚ ᱵᱟᱵᱲᱮ ᱨᱤᱱ ᱪᱮᱛᱟᱱ ᱫᱷᱟᱯ ᱨᱤᱱ ᱦᱚᱲ ᱥᱮᱫ ᱠᱷᱚᱡ ᱟᱹᱰᱤ ᱥᱚᱠᱛᱚ ᱥᱚᱢᱚᱥᱥᱟ ᱠᱚ ᱨᱟᱠᱟᱵ ᱠᱮᱜᱼᱟ᱾ ᱤᱱᱟᱹ ᱠᱷᱟᱱ ᱞᱟᱛᱟᱨ ᱫᱷᱟᱯ ᱨᱤᱱ ᱦᱚᱲ ᱦᱚᱸ ᱡᱟᱣᱨᱟ ᱤᱫᱤᱭᱮᱱᱟ ᱠᱚ ᱥᱚᱛᱭᱚ ᱥᱳᱫᱷᱚᱠ ᱥᱚᱢᱟᱡᱽ ᱨᱤᱱ᱾ ᱟᱨ ᱯᱷᱤᱨ ᱚᱱᱟ ᱵᱟᱯᱞᱟ ᱦᱚᱸᱠᱚ ᱦᱩᱭ ᱠᱮᱜᱼᱟ ᱵᱤᱱᱟᱹ ᱵᱟᱵᱲᱮ ᱛᱮᱜᱮ᱾ ᱟᱫᱚ ᱵᱟᱵᱲᱮ ᱠᱚ ᱟᱹᱰᱤ ᱠᱚ ᱢᱩᱥᱠᱤᱞ ᱮᱱᱟ᱾ ᱤᱱᱟᱹ ᱛᱟᱭᱚᱢ ᱱᱩᱭ ᱢᱚᱦᱟᱛᱢᱟ ᱡᱳᱛᱤᱨᱟᱣ ᱯᱷᱩᱞᱮᱭᱟᱜ ᱱᱚᱣᱟ ᱥᱚᱛᱭᱚ ᱥᱳᱫᱷᱚᱠ ᱥᱚᱢᱟᱡᱽ, ᱢᱟᱱᱮ ᱥᱟᱛᱭᱟ ᱨᱮᱭᱟᱜ ᱥᱚᱢᱟᱡᱽ, ᱥᱟᱹᱨᱤᱭᱟᱜ ᱥᱚᱢᱟᱡᱽ, ᱚᱱᱟ ᱯᱟᱥᱱᱟᱣ ᱤᱫᱤᱭᱮᱱᱟ᱾ ᱟᱫᱚ ᱟᱹᱰᱤᱜᱟᱱ ᱠᱟᱛᱷᱟ ᱱᱚᱣᱟ ᱨᱮ ᱢᱮᱱᱟᱜᱼᱟ ᱱᱟᱦᱟᱜ, ᱱᱤᱛ ᱫᱚ ᱵᱟᱹᱧ ᱞᱟᱹᱭᱮᱜᱼᱟ, ᱵᱮᱥ ᱥᱟᱺᱦᱤᱡ ᱛᱮ ᱱᱟᱦᱟᱜ ᱤᱧ ᱞᱟᱹᱭ ᱟᱯᱮᱭᱟ ᱜᱟᱯᱟ ᱢᱮᱭᱟᱝ᱾ ᱟᱫᱚ ᱱᱚᱰᱮ ᱤᱧ ᱟᱯᱮ ᱱᱚᱣᱟ ᱥᱟᱞᱟᱜ ᱛᱩᱞᱱᱟ ᱛᱮᱦᱮᱧ ᱤᱧ ᱩᱭᱦᱟᱹᱨᱮᱫ ᱛᱟᱦᱮᱸᱫ, ᱡᱮᱥᱮ ᱵᱟᱵᱲᱮ ᱠᱚᱠᱚ ᱮᱠᱡᱩᱴ ᱮᱱᱟ ᱟᱠᱚᱣᱟᱜ ᱫᱚᱠᱟᱱ ᱵᱚᱱᱫᱚᱜ ᱞᱟᱹᱜᱤᱫ᱾ ᱟᱵᱚ ᱛᱟᱞᱟ ᱨᱮᱦᱚᱸ ᱱᱤᱛ ᱱᱚᱣᱟ ᱵᱟᱵᱲᱮ ᱞᱮᱠᱟ ᱦᱟᱺᱰᱤ, ᱚᱱᱟ ᱦᱟᱺᱰᱤ ᱧᱩᱛᱩᱢ ᱛᱮ ᱡᱮᱛᱮ ᱠᱚ ᱮᱠᱡᱩᱴᱚᱜ ᱠᱟᱱᱟ᱾ ᱡᱮᱛᱮᱭᱟᱜ ᱴᱷᱤᱠ ᱜᱮᱭᱟ, ᱢᱮᱱᱠᱷᱟᱱ ᱦᱟᱺᱰᱤ ᱵᱚᱱᱫᱚᱭᱮᱫᱟᱭ᱾ ᱟᱫᱚ ᱴᱷᱤᱠ ᱱᱚᱣᱟ ᱢᱟᱢᱞᱟ ᱦᱚᱸ ᱚᱱᱠᱟᱱᱟᱜ ᱠᱟᱱ ᱜᱮᱭᱟ᱾ ᱮᱦᱚᱵ ᱨᱮᱫᱚ ᱱᱟᱦᱟᱜ ᱦᱚᱲ ᱵᱟᱠᱚ ᱯᱟᱹᱛᱭᱟᱹᱜᱼᱟ, ᱵᱟᱠᱷᱟᱱ ᱚᱱᱟ ᱜᱮᱛᱚ ᱟᱹᱰᱤ ᱢᱩᱥᱠᱤᱞ, ᱦᱟᱺᱰᱤ ᱛᱮᱜᱮ ᱛᱚ ᱡᱮᱛᱮᱭᱟᱜ ᱵᱚ ᱦᱩᱭ ᱟᱠᱟᱜᱼᱟ, ᱵᱤᱱᱟᱹ ᱦᱟᱺᱰᱤ ᱛᱮ ᱪᱮᱫ ᱞᱮᱠᱟᱨᱮ ᱦᱩᱭᱩᱜᱼᱟ? ᱟᱨ ᱦᱟᱺᱰᱤ ᱧᱩᱛᱩᱢ ᱛᱮ ᱱᱩᱠᱩ ᱡᱮᱛᱮ ᱵᱟᱵᱲᱮ, ᱟᱵᱚᱨᱮᱱ ᱵᱟᱵᱲᱮ ᱡᱟᱣᱨᱟᱜ ᱠᱟᱱᱟ ᱠᱚ ᱟᱵᱚᱣᱟᱜ ᱠᱷᱤᱞᱟᱯ ᱨᱮ᱾ ᱞᱮᱠᱤᱱ ᱟᱵᱚ ᱦᱚᱸ ᱚᱱᱠᱟᱜᱮ ᱟᱹᱰᱤᱜᱟᱱ ᱜᱷᱚᱴᱱᱟ ᱱᱤᱛ ᱦᱩᱭᱮᱱᱟ᱾ ᱚᱱᱟ ᱛᱮᱜᱮ ᱟᱯᱮ ᱠᱚ ᱵᱟᱨ ᱵᱟᱨᱤᱧ ᱢᱮᱛᱟᱯᱮ ᱠᱟᱱᱟ, ᱟᱹᱰᱤ ᱡᱟᱭᱜᱟ ᱨᱮ ᱵᱤᱱᱟᱹ ᱦᱟᱺᱰᱤ ᱛᱮ, ᱫᱟᱜ ᱛᱮ ᱵᱟᱯᱞᱟ, ᱵᱷᱟᱸᱰᱟᱱ, ᱪᱷᱟᱹᱴᱭᱟᱹᱨ ᱟᱨ ᱟᱹᱰᱤ ᱞᱮᱠᱟᱱᱟᱜ ᱠᱟᱹᱢᱤ ᱱᱤᱛ ᱦᱩᱭᱩᱜ ᱠᱟᱱᱟ᱾ ᱟᱫᱚ ᱠᱤᱛᱟᱹᱵ ᱵᱮᱱᱟᱣ ᱟᱠᱟᱱᱟ, ᱢᱚᱦᱟᱛᱢᱟ ᱡᱳᱛᱤᱨᱟᱣ ᱯᱷᱩᱞᱮ ᱪᱮᱛᱟᱱ ᱨᱮ ᱢᱤᱫᱴᱟᱝ ᱟᱡᱟᱜ ᱡᱤᱵᱽᱱᱤ, ᱢᱚᱴᱟ ᱠᱤᱛᱟᱹᱵ ᱠᱟᱱᱟ᱾ ᱛᱚ ᱱᱚᱝᱠᱟᱱᱟᱜ ᱛᱟᱹᱨᱤᱠᱷ ᱠᱮ ᱥᱟᱛ ᱜᱷᱚᱴᱚᱱᱟ ᱠᱚ ᱚᱞ ᱟᱠᱟᱱᱟ᱾ ᱡᱟᱦᱟᱸ ᱛᱤᱥ ᱟᱵᱚ ᱦᱚᱸ ᱠᱤᱛᱟᱹᱵ ᱵᱮᱱᱟᱣ ᱜᱮᱭᱟ ᱱᱟᱦᱟᱜ ᱤᱧ ᱞᱟᱹᱭ ᱟᱯᱮ ᱠᱟᱱᱟ᱾ ᱡᱮᱭᱥᱮ ᱥᱚᱢᱟᱡᱽ ᱨᱮ ᱯᱚᱨᱤᱵᱚᱨᱛᱚᱱ ᱛᱷᱚᱲᱟ ᱥᱚᱢᱚᱭ ᱞᱟᱜᱟᱜᱼᱟ, ᱞᱮᱠᱤᱱ ᱱᱩᱭ ᱢᱚᱦᱟᱛᱢᱟ ᱡᱳᱛᱤᱨᱟᱣ ᱯᱷᱩᱞᱮ ᱦᱚᱸ ᱥᱚᱢᱟᱡᱽ ᱵᱚᱫᱚᱞ ᱞᱟᱹᱜᱤᱫ ᱥᱚᱛᱭᱚ ᱥᱳᱫᱷᱚᱠ ᱥᱚᱢᱟᱡᱽ ᱮ ᱵᱮᱱᱟᱣ ᱠᱮᱜᱼᱟ᱾ ᱤᱱᱟᱹ ᱛᱟᱭᱚᱢ ᱡᱟᱦᱟᱸ ᱛᱤᱱᱟᱹᱜ ᱞᱟᱛᱟᱨ ᱫᱷᱟᱯ ᱨᱤᱱ ᱦᱚᱲ, ᱫᱟᱞᱤᱛ ᱠᱚ, ᱢᱟᱦᱟ ᱫᱟᱞᱤᱛ ᱠᱚ, ᱩᱱᱠᱩ ᱛᱟᱞᱟ ᱨᱮᱦᱚᱸ ᱠᱤᱪᱷᱩ ᱠᱤᱥᱟᱹᱬ ᱦᱚᱲ ᱠᱚ ᱛᱟᱦᱮᱸ ᱠᱟᱱᱟ᱾ ᱵᱚᱦᱩᱛ ᱴᱟᱠᱟ ᱯᱩᱭᱥᱟᱹ ᱠᱚ ᱮᱢᱟᱫ ᱫᱮᱭᱟ ᱪᱮ ᱟᱢ ᱱᱚᱣᱟ ᱯᱨᱚᱪᱟᱨ ᱢᱮ ᱛᱟᱵᱚ, ᱟᱞᱮ ᱯᱩᱨᱟᱹ ᱞᱮ ᱜᱚᱲᱚᱣᱟᱢᱟ᱾ ᱜᱚᱲᱚᱣᱟᱫ ᱫᱮᱭᱟ ᱠᱚ, ᱥᱚᱝᱜᱚᱴᱷᱚᱱ ᱵᱮᱨᱮᱫ ᱮᱱᱟ, ᱯᱟᱥᱱᱟᱣ ᱮᱱᱟ᱾ ᱟᱨ ᱤᱱᱟᱹ ᱛᱟᱭᱚᱢ ᱱᱩᱭ ᱟᱨ ᱟᱡ ᱵᱟᱹᱦᱩ ᱱᱩᱠᱤᱱ ᱜᱮ, ᱥᱟᱵᱤᱛᱨᱤ ᱯᱷᱩᱞᱮ, ᱱᱩᱠᱤᱱ ᱜᱮ ᱫᱚᱞᱤᱛ ᱥᱚᱢᱟᱡᱽ ᱨᱮ ᱡᱮᱛᱮ ᱠᱷᱚᱡ ᱢᱟᱲᱟᱝ ᱚᱞᱚᱜ ᱯᱟᱲᱦᱟᱜ ᱨᱮᱭᱟᱜ ᱠᱟᱹᱢᱤ ᱠᱤᱱ ᱮᱦᱚᱵ ᱦᱚᱪᱚ ᱠᱮᱜᱼᱟ᱾ ᱟᱨ ᱢᱟᱦᱤᱞᱟ ᱠᱚᱣᱟᱜ ᱥᱠᱩᱞ ᱦᱚᱸ ᱟᱡ ᱵᱟᱹᱦᱩ ᱜᱮ ᱮᱦᱚᱵ ᱠᱮᱜᱼᱟᱭ᱾ ᱛᱚ ᱱᱩᱭ ᱢᱚᱦᱟᱛᱢᱟ ᱡᱳᱛᱤᱨᱟᱣ ᱯᱷᱩᱞᱮ ᱦᱚᱸ ᱫᱟᱞᱤᱛ ᱥᱚᱢᱟᱡᱽ ᱨᱮ, ᱵᱷᱟᱨᱚᱛ ᱫᱤᱥᱚᱢ ᱨᱮ ᱥᱚᱢᱟᱡᱽ ᱥᱩᱫᱷᱟᱹᱨ ᱨᱤᱱᱤᱡ ᱡᱮᱛᱮ ᱠᱷᱚᱡ ᱢᱟᱨᱟᱝ ᱟᱨ ᱢᱟᱲᱟᱝ ᱟᱹᱭᱩᱨᱤᱭᱟᱹ ᱠᱟᱱᱟᱭ᱾ ᱟᱹᱰᱤ ᱥᱚᱝᱜᱷᱚᱨᱥ ᱛᱮ ᱦᱩᱭᱮᱱ ᱛᱟᱭᱟ᱾ ᱟᱫᱚ ᱰᱟᱠᱛᱟᱨ ᱵᱷᱤᱢᱨᱟᱣ ᱟᱢᱵᱮᱫᱠᱟᱨ ᱦᱚᱸᱭ ᱢᱮᱱᱟ ᱡᱮ ᱢᱤᱫ ᱞᱮᱠᱟ ᱫᱚ ᱱᱩᱭ ᱠᱟᱱᱟᱭ ᱤᱧᱤᱡ ᱜᱩᱨᱩ ᱫᱚ᱾ ᱩᱱᱤ ᱛᱟᱭᱚᱢ ᱟᱠᱟᱱ ᱦᱚᱲ ᱠᱚ ᱞᱟᱦᱟ ᱠᱚ ᱞᱟᱹᱜᱤᱫ, ᱡᱩᱢᱤᱫ ᱠᱚ ᱞᱟᱹᱜᱤᱫ, ᱵᱨᱟᱦᱢᱚᱱ ᱠᱚᱣᱟᱜ ᱪᱟᱝᱜᱩᱞ ᱠᱷᱚᱡ ᱵᱟᱧᱪᱟᱣ ᱠᱚ ᱞᱟᱹᱜᱤᱫ ᱟᱹᱰᱤ ᱥᱚᱝᱜᱷᱚᱨᱥ ᱛᱮ ᱦᱩᱭ ᱟᱠᱟᱫ ᱯᱮᱭᱟ᱾ ᱟᱵᱚ ᱦᱚᱸ ᱚᱱᱠᱟ ᱜᱮ, ᱟᱵᱚᱨᱮᱱ ᱵᱨᱟᱦᱢᱚᱱ ᱟᱯᱮ ᱧᱮᱞ ᱩᱨᱩᱢ ᱠᱚᱯᱮ, ᱱᱩᱠᱩ ᱠᱚᱣᱟᱜ ᱪᱟᱝᱜᱩᱞ ᱠᱷᱚᱡ ᱟᱵᱚᱨᱮᱱ ᱦᱚᱲ ᱚᱰᱚᱠ ᱦᱩᱭᱩᱜᱼᱟ, ᱡᱩᱢᱤᱫ ᱦᱩᱭᱩᱜᱼᱟ᱾ ᱟᱨ ᱱᱚᱣᱟ ᱫᱚ ᱦᱩᱭᱩᱜ ᱜᱮᱭᱟ, ᱵᱟᱝ ᱦᱩᱭᱩᱜ ᱨᱮᱭᱟᱜ ᱫᱚ ᱵᱟᱝ ᱠᱟᱱᱟ᱾ ᱠᱟᱨᱚᱱ ᱥᱟᱛᱭᱟ ᱟᱨ ᱟᱥᱟᱛᱭᱟ ᱛᱟᱞᱟᱨᱮ ᱢᱤᱫᱴᱟᱝ ᱜᱟᱨ ᱢᱮᱱᱟᱜᱼᱟ, ᱵᱤᱵᱷᱟᱡᱚᱱ ᱢᱮᱱᱟᱜᱼᱟ᱾ ᱡᱮᱛᱮ ᱡᱤᱱᱤᱥ ᱫᱚ ᱵᱟᱭ ᱥᱟᱛᱭᱟ ᱟᱨ ᱡᱮᱛᱮ ᱡᱤᱱᱤᱥ ᱦᱚᱸ ᱵᱟᱭ ᱟᱥᱟᱛᱭᱟ᱾ ᱢᱮᱱᱠᱷᱟᱱ ᱧᱮᱞ ᱩᱨᱩᱢᱚᱜᱼᱟ ᱚᱠᱟ ᱥᱚᱛᱭᱚ, ᱚᱠᱟ ᱟᱥᱚᱛᱭᱚ᱾ ᱥᱟᱹᱨᱤ ᱟᱨ ᱚᱠᱟ ᱮᱲᱮ᱾ ᱟᱨ ᱱᱚᱣᱟ ᱮᱲᱮᱭᱟᱜ ᱵᱤᱡᱽᱱᱮᱥ ᱵᱮᱯᱟᱨ ᱜᱮ ᱵᱨᱟᱦᱢᱚᱱ ᱠᱚᱠᱚ ᱪᱟᱞᱟᱣ ᱟᱹᱜᱩ ᱟᱠᱟᱫ, ᱱᱤᱛ ᱦᱚᱸᱠᱚ ᱪᱟᱞᱟᱣᱮᱫᱼᱟ᱾ ᱟᱨ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮᱦᱚᱸ ᱱᱚᱣᱟ ᱮᱲᱮ ᱵᱤᱡᱽᱱᱮᱥ ᱪᱟᱞᱟᱣ ᱠᱚ ᱢᱮᱱᱟᱜ ᱠᱚᱣᱟ᱾ ᱟᱨ ᱩᱱᱠᱩ ᱜᱮ ᱱᱤᱛ ᱦᱟᱺᱰᱤ ᱨᱮᱭᱟᱜ ᱢᱟᱢᱞᱟ ᱟᱨ ᱮᱴᱟᱜ ᱦᱟᱱᱟ ᱱᱟᱣᱟ ᱠᱟᱛᱷᱟ ᱠᱚᱠᱚ ᱨᱟᱠᱟᱵᱮᱜᱼᱟ᱾ ᱟᱫᱚ ᱱᱚᱣᱟ ᱫᱚ ᱵᱟᱭ ᱛᱤᱸᱜᱩ ᱫᱟᱲᱮᱭᱟᱜᱼᱟ᱾ ᱠᱟᱨᱚᱱ ᱥᱟᱹᱨᱤᱭᱟᱜ ᱫᱚ ᱥᱟᱹᱨᱤᱭᱟᱜ ᱠᱟᱱᱟ, ᱮᱲᱮᱭᱟᱜ ᱫᱚ ᱮᱲᱮᱭᱟᱜ ᱠᱟᱱᱟ᱾ ᱛᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱟᱹᱰᱤ ᱢᱟᱨᱟᱝ ᱥᱟᱢᱟᱡᱤᱠ ᱯᱚᱨᱤᱵᱚᱨᱛᱚᱱ ᱨᱮᱭᱟᱜ ᱠᱟᱹᱢᱤ ᱵᱚ ᱮᱦᱚᱵ ᱟᱠᱟᱫᱼᱟ᱾ ᱟᱫᱚ ᱱᱩᱭ ᱵᱤᱥᱚᱭ ᱫᱚ ᱤᱧ ᱫᱚ ᱟᱹᱰᱤ ᱰᱷᱮᱨ ᱫᱚ ᱵᱟᱹᱧ ᱵᱟᱰᱟᱭ ᱛᱟᱦᱮᱸᱫ᱾ ᱢᱤᱫ ᱫᱷᱟᱣ ᱥᱚᱛᱭᱚ ᱥᱳᱫᱷᱚᱠ ᱥᱚᱢᱟᱡᱽ ᱨᱤᱱ ᱦᱚᱲ, ᱤᱧ ᱮᱢᱯᱤᱧ ᱛᱟᱦᱮᱸ ᱠᱟᱱ ᱡᱚᱦᱚᱜ ᱫᱤᱞᱞᱤ ᱨᱮ ᱤᱧ ᱠᱚ ᱥᱟᱨᱦᱟᱣ ᱠᱤᱫᱤᱧᱟ ᱟᱨ ᱢᱤᱫᱴᱟᱝ ᱦᱩᱰᱤᱧ ᱟᱣᱟᱨᱰ ᱠᱚ ᱮᱢᱟᱫᱤᱧᱟ ᱡᱮ ᱥᱟᱞᱠᱷᱟᱱ ᱢᱩᱨᱢᱩ ᱥᱟᱱᱛᱟᱞᱤ ᱵᱷᱟᱥᱟ ᱵᱤᱡᱚᱭ ᱞᱟᱹᱜᱤᱫ ᱛᱮ ᱡᱟᱦᱟᱸ ᱟᱹᱭᱩᱨᱤᱭᱟᱹ ᱞᱮᱠᱟᱛᱮ ᱠᱟᱹᱢᱤ ᱟᱠᱟᱫ ᱟᱭ, ᱞᱟᱛᱟᱨ ᱫᱷᱟᱯ ᱨᱮᱱ ᱦᱚᱲ ᱞᱟᱦᱟ ᱠᱚ ᱞᱟᱹᱜᱤᱫ, ᱚᱱᱟ ᱞᱟᱹᱜᱤᱫ ᱛᱮᱠᱚ ᱥᱟᱨᱦᱟᱣ ᱞᱤᱫᱤᱧᱟ᱾ ᱯᱷᱳᱴᱳ ᱠᱚ ᱮᱢᱟᱫᱤᱧᱟ, ᱤᱧᱟᱹᱜ ᱚᱲᱟᱜ ᱨᱮ ᱯᱷᱳᱴᱳ ᱦᱚᱸ ᱟᱸᱠᱟ ᱟᱠᱟᱱᱟ᱾ ᱞᱮᱠᱤᱱ ᱩᱱᱤᱭᱟᱜ ᱵᱤᱥᱚᱭ ᱫᱚ ᱤᱧ ᱫᱚ ᱩᱱᱟᱹᱜ ᱫᱚ ᱵᱟᱹᱧ ᱯᱟᱲᱦᱟᱣ ᱞᱟᱜᱼᱟ ᱡᱮ ᱥᱚᱛᱭᱚ ᱥᱳᱫᱷᱚᱠ ᱥᱚᱢᱟᱡᱽ ᱪᱮᱫ ᱠᱟᱱᱟ᱾ ᱞᱮᱠᱤᱱ ᱤᱧ ᱢᱤᱫ ᱦᱚᱲ ᱠᱤᱛᱟᱹᱵ ᱮ ᱮᱢᱟᱫᱤᱧ ᱛᱟᱦᱮᱸᱫ, ᱤᱧ ᱴᱷᱮᱱ ᱛᱟᱦᱮᱸ ᱠᱟᱱᱟ᱾ ᱟᱫᱚ ᱱᱮᱛᱟᱨ ᱥᱚᱢᱚᱭ ᱠᱚᱧ ᱧᱟᱢ ᱨᱮ ᱠᱤᱛᱟᱹᱵ ᱠᱚ ᱛᱷᱚᱲᱟᱧ ᱯᱟᱲᱦᱟᱣᱟ᱾ ᱟᱫᱚᱧ ᱯᱟᱲᱦᱟᱣ ᱠᱮᱫ ᱠᱷᱟᱱᱤᱧ ᱵᱩᱡᱷᱟᱹᱣ ᱠᱮᱜᱼᱟ ᱡᱮ ᱱᱤᱛ ᱟᱵᱚ ᱡᱟᱦᱟᱸ ᱵᱚ ᱠᱟᱹᱢᱤ ᱠᱟᱱᱟ, ᱱᱚᱝᱠᱟᱱᱟᱜ ᱠᱟᱹᱢᱤ ᱠᱚᱜᱮ ᱮᱴᱟᱜ ᱥᱚᱢᱟᱡᱽ ᱨᱮᱫᱚ 100 ᱥᱟᱞ, 200 ᱥᱟᱞ ᱢᱟᱲᱟᱝ ᱠᱷᱚᱡ ᱠᱚ ᱠᱟᱹᱢᱤ ᱠᱟᱱᱟ᱾ ᱟᱵᱚ ᱫᱚ ᱱᱤᱛ ᱵᱚ ᱩᱭᱦᱟᱹᱨ ᱧᱟᱢ ᱟᱠᱟᱫᱼᱟ ᱟᱨ ᱵᱚ ᱠᱟᱹᱢᱤ ᱠᱟᱱᱟ, ᱞᱮᱠᱤᱱ ᱱᱤᱛ ᱦᱚᱸ ᱰᱷᱮᱨ ᱫᱚ ᱵᱟᱭ ᱛᱟᱭᱚᱢ ᱟᱠᱟᱱᱟ᱾ ᱠᱩᱨᱩᱢᱩᱴᱩ ᱵᱚ ᱠᱟᱹᱢᱤ ᱞᱮᱠᱷᱟᱱ ᱜᱮ ᱟᱵᱚ ᱵᱚ ᱞᱟᱦᱟᱜᱼᱟ, ᱯᱩᱨᱟᱹ ᱤᱧᱟᱹᱜ ᱯᱟᱹᱛᱭᱟᱹᱣ ᱢᱮᱱᱟᱜᱼᱟ᱾ ᱛᱚ ᱱᱮᱛᱟᱨ ᱫᱚ ᱜᱩᱜᱚᱞ ᱥᱟᱨᱪ ᱨᱮ, ᱢᱟᱱᱮ ᱱᱮᱴ ᱨᱮ ᱟᱹᱰᱤ ᱜᱟᱱ ᱡᱤᱱᱤᱥ ᱧᱟᱢᱚᱜ ᱟᱢ ᱯᱟᱲᱦᱟᱣ ᱫᱟᱲᱮᱭᱟᱜᱼᱟ᱾ ᱛᱚ ᱢᱚᱦᱟᱛᱢᱟ ᱡᱳᱛᱤᱨᱟᱣ ᱯᱷᱩᱞᱮ, ᱩᱱᱤ ᱩᱱᱤᱭᱟᱜ ᱤᱫᱤ ᱠᱟᱛᱮ ᱟᱯᱮ ᱚᱱᱟ ᱟᱨᱦᱚᱸ ᱠᱟᱹᱴᱤᱡ ᱟᱯᱮ ᱠᱚᱛᱮ ᱦᱚᱸᱯᱮ ᱯᱟᱲᱦᱟᱣ ᱫᱟᱲᱮᱭᱟᱜᱼᱟ᱾ ᱞᱮᱠᱤᱱ ᱟᱨᱦᱚᱸ ᱤᱧ ᱵᱩᱡᱷᱟᱹᱣ ᱠᱟᱛᱮ ᱢᱩᱠᱷᱭᱚ ᱠᱟᱛᱷᱟ ᱢᱤᱫ ᱵᱟᱨ ᱫᱤᱱ ᱯᱚᱨᱮ ᱱᱟᱦᱟᱜ ᱱᱩᱭ ᱪᱮᱛᱟᱱ ᱨᱮ ᱟᱯᱮᱧ ᱞᱟᱹᱭ ᱟᱯᱮᱭᱟ᱾ ᱛᱚ ᱟᱵᱚᱣᱟᱜ ᱥᱚᱢᱟᱡᱽ ᱨᱮ ᱱᱚᱜᱼᱚ ᱱᱚᱝᱠᱟᱱ ᱯᱚᱨᱤᱥᱛᱷᱤᱛᱤ ᱢᱮᱱᱟᱜᱼᱟ, ᱡᱮᱭᱥᱮ ᱡᱳᱛᱤᱨᱟᱣ ᱯᱷᱩᱞᱮᱭᱟᱜ ᱥᱚᱢᱟᱡᱽ ᱡᱚᱦᱚᱜ ᱟᱡᱟᱜ ᱟᱹᱭᱩᱨ ᱥᱚᱢᱚᱭ ᱨᱮ ᱵᱟᱵᱲᱮ ᱠᱚ ᱡᱟᱦᱟᱸ ᱞᱮᱠᱟ ᱠᱚ ᱢᱩᱥᱠᱤᱞ ᱞᱮᱫᱮᱭᱟ, ᱞᱮᱠᱤᱱ ᱮᱱ ᱨᱮᱦᱚᱸ ᱥᱚᱢᱟᱡᱽ ᱨᱤᱱ ᱦᱚᱲᱮ ᱵᱩᱡᱷᱟᱹᱣ ᱠᱮᱫ ᱠᱚᱣᱟᱭ, ᱡᱩᱢᱤᱫ ᱠᱮᱫ ᱠᱚᱣᱟᱭ, ᱟᱨ ᱜᱩᱞᱟᱢᱤ ᱠᱷᱚᱡ ᱟᱡᱟᱫᱤ ᱨᱮᱭᱟᱜ ᱢᱤᱫᱴᱟᱝ ᱦᱚᱨᱮ ᱞᱟᱹᱭᱟᱫ ᱠᱚᱣᱟ᱾ ᱴᱷᱤᱠ ᱜᱮᱭᱟ, ᱢᱟ ᱡᱚᱦᱟᱨ᱾